ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱚ ᱱᱚᱜᱼᱚᱭ ᱛᱤᱱᱟᱹᱜ ᱫᱤᱱ ᱦᱩᱭᱱᱟ, ᱦᱚᱞᱟ ᱢᱟᱫᱷᱮᱨ ᱠᱷᱚᱱ ᱟᱹᱰᱤ ᱜᱮ ᱦᱩᱞᱟᱹ ᱪᱟᱢᱠᱟ ᱨᱮ ᱢᱤᱫ ᱠᱷᱚᱵᱚᱨ, ᱡᱮ ᱢᱤᱫᱴᱤᱡ ᱥᱟᱱᱛᱟᱲ ᱛᱤᱨᱞᱟᱹ ᱢᱤᱫᱴᱤᱡ ᱫᱤᱠᱩ ᱡᱟᱶᱟᱭ ᱴᱷᱮᱱ ᱟᱹᱠᱤᱱ ᱢᱤᱫᱴᱟᱝ ᱥᱟᱝᱥᱟᱨᱤᱠ ᱡᱤᱵᱚᱱ ᱠᱤᱱ ᱞᱟᱦᱟᱭᱮᱜᱼᱟ, ᱢᱮᱱ ᱫᱚᱠᱤᱱ ᱵᱟᱯᱞᱟᱜ ᱠᱟᱱᱟ᱾ ᱛᱚ ᱱᱚᱣᱟ ᱞᱮᱠᱟᱱ ᱠᱷᱚᱵᱚᱨ ᱱᱤᱛᱚᱜ ᱟᱹᱰᱤ ᱛᱮᱫ ᱜᱮ ᱦᱩᱞᱟᱹ ᱪᱟᱢᱠᱟ ᱟᱠᱟᱱᱟ, ᱡᱮ ᱢᱟᱲᱚᱛᱤ ᱢᱟᱨᱰᱤ, ᱡᱟᱦᱟᱸ ᱫᱚ ᱵᱳᱠᱟᱨᱳ ᱨᱮᱠᱤᱱ ᱛᱟᱦᱮᱱ ᱠᱟᱱᱟ, ᱟᱨ ᱩᱱᱠᱤᱱ ᱢᱟᱪᱮᱛᱟᱹᱱᱤ ᱞᱮᱠᱟᱛᱮ ᱢᱤᱫᱴᱟᱝ ᱟᱥᱲᱟ ᱨᱮᱦᱚᱸ ᱢᱮᱱᱟᱜ ᱟᱠᱟᱫ ᱠᱤᱱᱟ᱾ ᱟᱨ ᱱᱚᱣᱟ ᱦᱚᱸ ᱠᱟᱛᱷᱟ ᱥᱟᱹᱨᱤ ᱠᱟᱱ ᱜᱮᱭᱟ ᱡᱮ ᱩᱱᱠᱤᱱ ᱢᱤᱫᱴᱟᱝ ᱫᱤᱠᱩ ᱡᱟᱹᱛᱤ ᱴᱷᱮᱱ ᱟᱹᱠᱤᱱ ᱢᱤᱫᱴᱟᱝ ᱥᱟᱝᱥᱟᱨᱤᱠ ᱜᱷᱟᱨᱚᱸᱡᱽ, ᱢᱮᱱᱫᱚ ᱮᱦᱚᱵ ᱥᱟᱹᱜᱩᱱ ᱵᱟᱠᱷᱨᱟ ᱢᱤᱫᱴᱤᱡ ᱯᱨᱚᱬᱚᱵᱽ ᱠᱩᱢᱟᱨ ᱜᱩᱯᱛᱟ ᱢᱮᱱᱛᱮᱱ ᱜᱩᱯᱛᱟ ᱡᱟᱹᱛᱤ ᱨᱤᱱᱤᱡ ᱠᱚᱲᱟ ᱠᱤᱱ ᱵᱟᱪᱷᱟᱣ ᱟᱠᱟᱫᱮᱭᱟ᱾ ᱟᱨ ᱩᱱᱠᱤᱱ ᱤᱫᱤ ᱠᱟᱛᱮ ᱱᱤᱛᱚᱜ ᱵᱟᱯᱞᱟᱜ ᱟᱹᱠᱤᱱ ᱵᱟᱹᱠᱤᱱ ᱵᱟᱯᱞᱟᱜᱼᱟ, ᱱᱚᱝᱠᱟ ᱤᱫᱤ ᱠᱟᱛᱮ ᱟᱹᱰᱤ ᱞᱮᱠᱟᱱ ᱢᱤᱫᱴᱟᱝ ᱦᱟᱱᱟ ᱱᱟᱣᱟ ᱠᱷᱚᱵᱚᱨ ᱱᱤᱛᱚᱜ ᱥᱳᱥᱟᱞ ᱥᱟᱭᱤᱴ ᱨᱮ ᱩᱱᱠᱤᱱ ᱤᱫᱤ ᱠᱟᱛᱮ ᱵᱟᱨᱚ ᱵᱚᱨᱚᱱ, ᱢᱮᱱᱫᱚ ᱦᱩᱞᱟᱹ ᱪᱟᱢᱠᱟ ᱪᱟᱵᱟ ᱟᱠᱟᱱᱟ ᱜᱚᱴᱟ ᱫᱤᱥᱚᱢ ᱯᱟᱲᱟ ᱨᱮ, ᱡᱮ ᱛᱮᱦᱮᱧ ᱥᱟᱱᱛᱟᱲ ᱠᱩᱲᱤ ᱫᱤᱠᱩ ᱡᱟᱹᱛᱤ ᱨᱮ ᱡᱟᱶᱟᱭᱚᱜ ᱠᱟᱱᱟᱭ᱾ ᱢᱮᱱᱠᱷᱟᱱ ᱱᱚᱣᱟ ᱫᱚ ᱛᱮᱦᱮᱧ ᱥᱩᱢᱩᱝ ᱢᱟᱲᱚᱛᱤ ᱢᱟᱨᱰᱤ ᱞᱮᱠᱟᱱᱟᱜ ᱠᱟᱛᱷᱟ ᱫᱚ ᱵᱟᱝ ᱠᱟᱱᱟ᱾ ᱱᱚᱝᱠᱟᱱ ᱜᱷᱚᱴᱚᱱᱟ ᱛᱮᱦᱮᱧ ᱥᱩᱢᱩᱝ ᱢᱟᱲᱚᱛᱤ ᱢᱟᱨᱰᱤ ᱫᱚ ᱵᱟᱝᱟ, ᱟᱵᱚ ᱥᱟᱱᱛᱟᱲ ᱡᱟᱹᱛᱤ ᱨᱮ ᱟᱹᱰᱤ ᱜᱟᱱ ᱠᱩᱲᱤ ᱦᱚᱯᱚᱱ ᱦᱚᱸ ᱱᱚᱝᱠᱟ ᱢᱮᱱᱟᱜ ᱠᱚᱣᱟ ᱡᱮ ᱫᱤᱠᱩ ᱴᱷᱮᱱ ᱠᱚ ᱡᱟᱶᱟᱭᱚᱜ ᱠᱟᱱᱟ, ᱟᱨ ᱟᱹᱰᱤ ᱜᱟᱱ ᱠᱚᱲᱟ ᱦᱚᱯᱚᱱ ᱦᱚᱸ ᱢᱮᱱᱟᱜ ᱠᱚᱣᱟ ᱡᱟᱦᱟᱸ ᱡᱮ ᱫᱤᱠᱩ ᱠᱩᱲᱤ ᱠᱚ ᱟᱹᱜᱩᱭᱮᱫ ᱠᱚᱣᱟ᱾ ᱛᱚ ᱢᱤᱫ ᱦᱤᱥᱟᱹᱵ ᱛᱮ ᱧᱮᱞ ᱞᱮᱠᱷᱟᱱ ᱵᱟᱰᱟᱭᱚᱜ ᱠᱟᱱᱟ ᱛᱮᱦᱮᱧ ᱟᱵᱚᱣᱟᱜ ᱥᱟᱶᱛᱟ ᱪᱮ ᱟᱵᱚᱣᱟᱜ ᱥᱚᱢᱟᱡᱽ ᱚᱠᱟ ᱦᱚᱨ ᱰᱟᱦᱟᱨ ᱛᱮ ᱛᱟᱲᱟᱢᱮᱜᱼᱟᱭ, ᱱᱚᱣᱟ ᱛᱮᱦᱮᱧ ᱵᱩᱫᱽᱫᱷᱤᱡᱤᱵᱤ ᱦᱚᱲ ᱦᱚᱯᱚᱱ ᱠᱚ ᱞᱟᱹᱭ ᱦᱚᱸ ᱛᱮᱦᱮᱧ ᱟᱹᱰᱤ ᱢᱟᱹᱱᱤ ᱵᱷᱟᱹᱵᱤ ᱟᱨ ᱟᱹᱰᱤ ᱫᱤᱥᱟᱹᱦᱤᱱ ᱪᱟᱵᱟ ᱟᱠᱟᱱᱟ ᱠᱚ, ᱡᱮ ᱛᱮᱦᱮᱧ ᱞᱮᱠᱟᱱ ᱫᱤᱱ ᱨᱮ ᱥᱤᱠᱷᱤᱛ ᱡᱩᱜᱽ ᱨᱮ ᱟᱵᱚᱣᱟᱜ ᱱᱚᱣᱟ ᱥᱟᱱᱛᱟᱲ ᱥᱚᱢᱟᱡᱽ ᱚᱠᱟ ᱦᱚᱨ ᱰᱟᱦᱟᱨ ᱛᱮ ᱛᱟᱲᱟᱢᱮᱜᱼᱟ ᱢᱮᱱᱛᱮ᱾ ᱟᱫᱚ ᱫᱮᱞᱟ ᱵᱚᱱ ᱱᱚᱣᱟ ᱠᱷᱚᱵᱚᱨ ᱠᱚ ᱤᱫᱤ ᱠᱟᱛᱮᱱ ᱜᱮ ᱛᱮᱦᱮᱧ ᱟᱵᱚ ᱢᱤᱫᱴᱟᱝ ᱢᱚᱱᱮ ᱨᱮ ᱠᱩᱠᱞᱤ ᱨᱟᱠᱟᱵ ᱟᱠᱟᱱᱟ, ᱠᱩᱠᱞᱤ ᱨᱟᱠᱟᱵ ᱟᱠᱟᱱ ᱚᱱᱟ ᱜᱮᱵᱚᱱ ᱪᱷᱟᱹᱴᱭᱟᱹᱨ ᱥᱟᱹᱨᱤᱜᱼᱟ ᱟᱵᱚ ᱱᱤᱡᱮᱛᱮ, ᱡᱮ ᱮᱠᱪᱩᱭᱮᱞᱤ ᱱᱚᱣᱟ ᱜᱷᱚᱴᱚᱱ ᱪᱮᱫ ᱪᱤᱠᱟᱹᱭᱮᱱᱟ, ᱩᱱᱠᱤᱱ ᱠᱤᱱ ᱵᱟᱯᱞᱟᱭᱮᱱᱟ ᱪᱮ ᱵᱟᱹᱠᱤᱱ ᱵᱟᱯᱞᱟᱭᱮᱱᱟ, ᱚᱠᱟᱭᱮᱱᱟ ᱠᱤᱱ, ᱱᱩᱠᱤᱱᱟᱜ ᱠᱷᱚᱵᱚᱨ, ᱢᱮᱱᱫᱚ ᱢᱟᱲᱚᱛᱤ ᱢᱟᱨᱰᱤ ᱪᱮ ᱯᱨᱚᱬᱚᱵᱽ ᱜᱩᱯᱛᱟ ᱚᱠᱟ ᱠᱤᱱ ᱪᱟᱞᱟᱣᱮᱱᱟ᱾ ᱛᱚ ᱱᱚᱣᱟ ᱠᱚᱫᱚ ᱮᱠᱪᱩᱭᱮᱞᱤ ᱵᱟᱰᱟᱭ ᱞᱮᱠᱷᱟᱱ ᱟᱵᱚ ᱡᱟᱦᱟᱸ ᱟᱵᱚᱣᱟᱜ ᱵᱟᱰᱟᱭ, ᱡᱟᱦᱟᱸ ᱟᱵᱚ ᱴᱷᱮᱱ ᱡᱟᱦᱟᱸ ᱛᱤᱱᱟᱹᱜ ᱠᱷᱚᱵᱚᱨ ᱥᱮᱴᱮᱨ ᱠᱟᱱᱟ, ᱡᱮ ᱢᱟᱲᱚᱛᱤ ᱢᱟᱨᱰᱤ ᱪᱮ ᱯᱨᱚᱬᱚᱵᱽ ᱜᱩᱯᱛᱟ ᱱᱩᱠᱤᱱ ᱫᱚ ᱟᱵᱚ ᱫᱚ ᱱᱤᱛᱚᱜ ᱵᱚᱱ ᱵᱤᱨᱳᱫᱷᱮᱫ ᱠᱤᱱᱟ, ᱢᱮᱱᱠᱷᱟᱱ ᱱᱩᱠᱤᱱ ᱫᱚ 2019 31 ᱢᱮ ᱵᱷᱩᱛᱱᱟᱛᱷ ᱢᱚᱱᱫᱤᱨ ᱨᱮ ᱱᱩᱠᱤᱱ ᱫᱚᱠᱤᱱ ᱵᱟᱯᱞᱟ ᱥᱟᱹᱨᱤ ᱟᱠᱟᱱᱟ᱾ 2019 ᱨᱮ ᱟᱹᱠᱤᱱ ᱟᱹᱠᱤᱱ ᱛᱮ ᱠᱳᱨᱴ ᱢᱮᱨᱮᱡᱽ ᱟᱨ ᱢᱚᱱᱫᱤᱨ ᱵᱟᱯᱞᱟ ᱟᱹᱠᱤᱱ ᱛᱟᱞᱟᱨᱮ ᱡᱚᱛᱚᱣᱟᱜ ᱦᱩᱭ ᱪᱟᱵᱟ ᱟᱠᱟᱱᱟ᱾ ᱱᱚᱣᱟ ᱥᱟᱱᱛᱟᱲ ᱥᱚᱢᱟᱡᱽ ᱛᱟᱞᱟᱨᱮ ᱩᱠᱩ ᱠᱤᱱ ᱫᱚᱦᱚ ᱞᱮᱫ ᱛᱟᱦᱮᱸᱫ᱾ ᱛᱚ ᱢᱮᱱᱠᱷᱟᱱ ᱱᱤᱛᱚᱜ 2020 ᱨᱮ ᱱᱟᱦᱟᱜ ᱱᱚᱜᱼᱚᱭ ᱡᱟᱦᱟᱸ 29 ᱛᱟᱹᱨᱤᱠᱷ, ᱡᱟᱱᱩᱣᱟᱨᱤ 29 ᱵᱚᱱ ᱢᱮᱱᱮᱜᱼᱟ, ᱱᱚᱣᱟ ᱦᱤᱞᱳᱜ ᱟᱹᱠᱤᱱ ᱢᱤᱫᱴᱟᱝ ᱵᱩᱫᱽᱫᱷᱚ ᱵᱤᱦᱟᱨ ᱥᱮᱠᱴᱚᱨ 4 ᱵᱳᱠᱟᱨᱳ ᱨᱮ ᱟᱹᱠᱤᱱ ᱢᱤᱫᱴᱟᱝ ᱢᱟᱨᱟᱝ ᱵᱟᱯᱞᱟ ᱠᱤᱱ ᱟᱭᱳᱡᱚᱱᱮᱫ ᱛᱟᱦᱮᱸᱫ ᱟᱨ ᱚᱸᱰᱮ ᱯᱟᱨᱴᱤ ᱠᱚᱠᱤᱱ ᱮᱢᱟ ᱠᱚᱣᱟ ᱟᱨ ᱫᱤᱥᱚᱢ ᱦᱚᱲ ᱛᱟᱞᱟᱨᱮ ᱟᱹᱠᱤᱱ ᱠᱤᱱ ᱪᱷᱟᱹᱴᱭᱟᱹᱨᱚᱜᱼᱟ᱾ ᱢᱮᱱᱠᱷᱟᱱ ᱱᱚᱣᱟ ᱜᱷᱚᱴᱚᱱ ᱡᱟᱦᱟᱸ ᱞᱮᱠᱟ ᱵᱟᱰᱟᱭᱮᱱᱟ, ᱵᱟᱯᱞᱟ ᱠᱟᱨᱰ ᱫᱤᱥᱚᱢ ᱛᱟᱞᱟᱨᱮ ᱯᱟᱥᱱᱟᱣ ᱮᱱ ᱠᱷᱟᱱ ᱛᱮᱦᱮᱧ ᱟᱵᱚ ᱥᱟᱱᱛᱟᱲ ᱥᱚᱢᱟᱡᱽ ᱱᱚᱣᱟ ᱨᱮ ᱛᱤᱸᱜᱩ ᱫᱟᱨᱟᱢ ᱮᱱᱟ ᱡᱮ ᱱᱚᱝᱠᱟᱱ ᱠᱟᱹᱢᱤ ᱫᱚ ᱩᱪᱤᱛ ᱵᱟᱝ ᱠᱟᱱᱟ᱾ ᱚᱱᱟ ᱤᱫᱤ ᱠᱟᱛᱮ ᱥᱟᱱᱛᱟᱲ ᱥᱚᱢᱟᱡᱽ ᱵᱳᱠᱟᱨᱳ ᱨᱮᱱ ᱡᱟᱦᱟᱸ ᱛᱤᱱᱟᱹᱜ ᱜᱮ ᱟᱵᱚ ᱡᱟᱦᱮᱨ ᱜᱟᱲ ᱥᱩᱨᱚᱠᱠᱷᱟ ᱠᱚᱢᱤᱴᱤ ᱢᱮᱱᱟᱜ ᱠᱚᱣᱟ ᱟᱨ ᱥᱟᱱᱛᱟᱲ ᱡᱟᱹᱛᱤ ᱡᱟᱦᱟᱸ ᱟᱵᱚᱣᱟᱜ ᱜᱟᱶᱛᱟ ᱠᱚ ᱢᱮᱱᱟᱜᱼᱟ, ᱩᱱᱠᱩ ᱦᱚᱸ ᱚᱸᱰᱮ ᱵᱳᱠᱟᱨᱳ ᱛᱷᱟᱱᱟ ᱨᱮ ᱥᱮᱱ ᱠᱟᱛᱮ ᱢᱤᱫᱴᱟᱝ ᱵᱤᱨᱳᱫᱷ ᱯᱨᱚᱫᱚᱨᱥᱚᱱ ᱠᱮᱜᱼᱟ ᱠᱚ ᱡᱮ ᱱᱚᱝᱠᱟ ᱛᱮᱦᱮᱧ ᱱᱩᱭ ᱥᱟᱱᱛᱟᱲ ᱠᱩᱲᱤ ᱫᱤᱠᱩ ᱡᱟᱹᱛᱤ ᱨᱮ ᱴᱷᱟᱶ ᱠᱟᱱᱟᱭ, ᱱᱚᱣᱟ ᱫᱚ ᱟᱞᱮ ᱥᱚᱢᱟᱡᱽ ᱵᱟᱠᱷᱨᱟ ᱩᱪᱤᱛ ᱵᱟᱝ ᱠᱟᱱᱟ᱾ ᱟᱨ ᱱᱩᱭ ᱥᱟᱱᱛᱟᱲ ᱥᱚᱢᱟᱡᱽ ᱱᱩᱠᱤᱱ ᱠᱤᱱ ᱞᱟᱯᱟ ᱞᱩᱸᱰᱟᱹᱭᱮᱜᱼᱟ, ᱱᱩᱠᱤᱱ ᱪᱮᱛᱟᱱ ᱨᱮ ᱢᱤᱫᱴᱟᱝ ᱟᱭᱤᱱᱚᱛᱚ ᱠᱟᱨᱡᱟᱱᱩᱥᱴᱷᱟᱱ ᱤᱫᱤᱜ ᱢᱟ᱾ ᱛᱚ ᱱᱚᱣᱟ ᱤᱫᱤ ᱠᱟᱛᱮ ᱱᱤᱛᱚᱜ ᱵᱳᱠᱟᱨᱳ ᱨᱮᱱ ᱥᱟᱱᱛᱟᱲ ᱟᱹᱫᱤᱵᱟᱹᱥᱤ ᱦᱚᱲ ᱠᱚ ᱩᱱᱠᱤᱱ ᱪᱮᱛᱟᱱ ᱨᱮ ᱛᱮᱦᱮᱧ ᱵᱤᱨᱳᱫᱷ ᱢᱟᱨᱪ ᱛᱷᱟᱱᱟ ᱥᱟᱢᱱᱟ ᱨᱮᱠᱚ ᱠᱚᱨᱟᱣ ᱟᱠᱟᱫᱼᱟ᱾ ᱚᱱᱟ ᱥᱟᱶ ᱥᱟᱶᱛᱮ ᱡᱟᱭᱜᱟ ᱡᱟᱭᱜᱟ ᱨᱮ ᱛᱮᱦᱮᱧ ᱢᱟᱞᱚᱛᱤ ᱢᱟᱨᱰᱤ ᱤᱫᱤ ᱠᱟᱛᱮ ᱠᱩᱥᱩ ᱯᱩᱛᱲᱤᱠᱟ, ᱢᱮᱱᱫᱚ ᱵᱮᱱᱟᱣ ᱯᱩᱛᱩᱞ ᱦᱚᱸᱠᱚ ᱡᱩᱞᱮᱜᱼᱟ ᱡᱮ ᱱᱚᱝᱠᱟᱱ ᱛᱤᱨᱞᱟᱹ ᱠᱷᱟᱹᱛᱤᱨ ᱛᱮᱦᱮᱧ ᱥᱟᱱᱛᱟᱲ ᱥᱚᱢᱟᱡᱽ ᱵᱚᱜᱚᱞ ᱵᱚᱰᱮᱜ ᱠᱟᱱᱟ᱾ ᱛᱚ ᱱᱚᱣᱟ ᱠᱷᱚᱵᱚᱨ ᱤᱫᱤ ᱠᱟᱛᱮ ᱟᱨᱦᱚᱸ ᱵᱟᱰᱟᱭ ᱧᱟᱢ ᱟᱠᱟᱱᱟ ᱵᱟᱝᱢᱟ ᱱᱩᱭ ᱯᱨᱚᱬᱚᱵᱽ ᱜᱩᱯᱛᱟ ᱟᱨ ᱢᱟᱞᱚᱛᱤ ᱢᱟᱨᱰᱤ ᱱᱩᱠᱤᱱ ᱟᱹᱠᱤᱱ ᱛᱮᱦᱮᱧ ᱟᱹᱠᱤᱱᱟᱜ ᱡᱤᱣᱤ ᱢᱮᱱᱫᱚ ᱱᱚᱝᱠᱟ ᱠᱤᱱ ᱵᱩᱡᱷᱟᱹᱣᱮᱫᱼᱟ, ᱯᱟᱪᱷᱮᱱ ᱥᱟᱱᱛᱟᱲ ᱥᱚᱢᱟᱡᱽ ᱟᱹᱞᱤᱧ ᱪᱮᱛᱟᱱ ᱨᱮ ᱪᱮᱫ ᱮ ᱦᱟᱢᱞᱟᱭᱟ, ᱱᱚᱣᱟ ᱤᱫᱤ ᱠᱟᱛᱮ ᱩᱱᱠᱤᱱ ᱵᱚᱛᱚᱨ ᱛᱮ ᱛᱷᱟᱱᱟ ᱨᱮ ᱥᱮᱱ ᱠᱟᱛᱮ ᱩᱱᱠᱤᱱ ᱠᱤᱱ ᱫᱩᱣᱟᱨᱚᱥᱛᱷᱚ ᱟᱠᱟᱱᱟ᱾ ᱩᱱᱠᱤᱱ ᱦᱚᱸ ᱦᱟᱨᱞᱟ ᱛᱷᱟᱱᱟ ᱨᱮ, ᱡᱮ ᱚᱸᱰᱮ ᱠᱤᱱ ᱞᱟᱹᱭ ᱦᱚᱴᱚ ᱟᱠᱟᱫᱼᱟ ᱡᱮ ᱵᱟᱝᱢᱟ ᱟᱹᱞᱤᱧ ᱯᱟᱨᱚᱥᱯᱚᱨᱤᱠ ᱥᱤᱯᱤᱵᱤᱞ ᱥᱟᱹᱜᱟᱹᱭ ᱟᱹᱞᱤᱧ ᱛᱟᱞᱟᱨᱮ ᱦᱟᱨᱟ ᱨᱟᱠᱟᱵ ᱟᱠᱟᱱᱟ ᱟᱨ ᱟᱹᱞᱤᱧᱟᱜ ᱵᱟᱯᱞᱟ ᱱᱚᱣᱟ ᱥᱟᱱᱛᱟᱲ ᱥᱚᱢᱟᱡᱽ ᱵᱟᱭ ᱜᱨᱚᱦᱚᱬᱮᱜᱼᱟ, ᱱᱚᱣᱟ ᱤᱫᱤ ᱠᱟᱛᱮ ᱛᱮᱦᱮᱧ ᱟᱹᱞᱤᱧ ᱟᱭᱤᱱ ᱨᱮᱱᱟᱜ ᱟᱥᱨᱚᱭ ᱮᱢᱟᱞᱤᱧ ᱯᱮ ᱟᱨ ᱟᱹᱞᱤᱧ ᱟᱭᱤᱱ ᱮ ᱩᱫᱽᱫᱷᱟᱹᱨ ᱞᱤᱧ ᱢᱟ, ᱟᱹᱞᱤᱧ ᱫᱚ ᱟᱹᱞᱤᱧ ᱜᱮᱞᱤᱧ ᱛᱟᱦᱮᱱᱟ, ᱵᱟᱹᱞᱤᱧ ᱪᱷᱟᱯᱟᱰᱟᱜᱼᱟ᱾ ᱱᱚᱣᱟ ᱤᱫᱤ ᱠᱟᱛᱮ ᱩᱱᱠᱤᱱ ᱦᱚᱸ ᱛᱷᱟᱱᱟ ᱨᱮᱠᱤᱱ ᱫᱩᱣᱟᱨᱚᱥᱛᱷᱚ ᱟᱠᱟᱱᱟ᱾ ᱟᱨ ᱥᱟᱱᱛᱟᱲ ᱥᱚᱢᱟᱡᱽ ᱨᱮᱱ ᱦᱚᱲ ᱠᱚ ᱢᱮᱱ ᱟᱠᱟᱫᱼᱟ ᱡᱮ ᱱᱩᱠᱤᱱ ᱥᱟᱱᱛᱟᱲ ᱥᱚᱢᱟᱡᱽ ᱠᱤᱱ ᱵᱚᱠᱚᱞ ᱵᱚᱰᱮᱭᱟ, ᱱᱩᱠᱤᱱ ᱪᱮᱛᱟᱱ ᱨᱮ ᱟᱭᱤᱱᱤ ᱞᱮᱠᱟᱛᱮ ᱠᱟᱨᱡᱟᱱᱩᱥᱴᱷᱟᱱ ᱤᱫᱤᱜ ᱢᱟ, ᱯᱨᱚᱬᱚᱵᱽ ᱜᱩᱯᱛᱟ ᱠᱚ ᱜᱤᱨᱚᱯ ᱢᱟ, ᱱᱚᱣᱟ ᱤᱫᱤ ᱠᱟᱛᱮ ᱪᱟᱹᱞᱩ ᱟᱠᱟᱱᱟ᱾ ᱛᱚ ᱱᱚᱝᱠᱟ ᱜᱮ ᱱᱩᱠᱤᱱ ᱪᱮᱛᱟᱱ ᱨᱮ ᱱᱤᱛᱚᱜ ᱟᱹᱰᱤ ᱜᱟᱱ ᱦᱩᱞᱟᱹ ᱪᱟᱢᱠᱟ ᱟᱠᱟᱱ ᱞᱟᱦᱟᱨᱮ, ᱟᱫᱚ ᱱᱚᱣᱟ ᱠᱷᱚᱱ ᱵᱟᱰᱟᱭ ᱠᱟᱱᱟ ᱮᱠᱪᱩᱭᱮᱞᱤ ᱱᱤᱛᱚᱜ ᱟᱵᱚ ᱡᱚᱛᱚ ᱠᱚ ᱵᱟᱰᱟᱭ ᱞᱟᱹᱠᱛᱤ ᱡᱮ ᱱᱚᱣᱟ ᱠᱩᱠᱞᱤ ᱟᱵᱚ ᱛᱟᱞᱟ ᱨᱮᱦᱚᱸ ᱨᱟᱠᱟᱵ ᱠᱟᱱ ᱜᱮᱭᱟ ᱯᱟᱞᱮᱱ, ᱢᱟᱞᱚᱛᱤ ᱢᱟᱨᱰᱤ ᱮᱠᱪᱩᱭᱮᱞᱤ ᱚᱠᱚᱭ ᱠᱟᱱᱟᱭ ᱟᱨ ᱚᱠᱟ ᱨᱤᱱᱤᱡ ᱠᱟᱱᱟᱭ? ᱛᱚ ᱱᱚᱣᱟ ᱠᱷᱚᱱ ᱵᱟᱰᱟᱭᱮᱱᱟ ᱠᱷᱚᱡᱽ ᱛᱚᱞᱟᱥ ᱛᱮ ᱵᱟᱝᱢᱟ ᱢᱟᱞᱚᱛᱤ ᱢᱟᱨᱰᱤ ᱫᱚ ᱡᱟᱦᱟᱸ ᱨᱤᱱᱤᱡ ᱫᱚᱭ ᱵᱟᱝ ᱠᱟᱱᱟ, ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱵᱷᱤᱛᱤᱨ ᱨᱮ ᱢᱮᱱᱟᱜ ᱟᱠᱟᱫ, ᱢᱮᱱᱫᱚ ᱡᱷᱚᱨᱟᱰᱤ ᱯᱷᱟᱺᱰᱤ ᱛᱟᱞᱟᱨᱮ ᱡᱟᱦᱟᱸ ᱵᱷᱤᱛᱤᱨ ᱨᱮ ᱡᱟᱦᱟᱸ ᱫᱚ ᱢᱤᱫᱴᱟᱝ ᱢᱟᱨᱟᱝ ᱠᱮᱸᱰᱚᱢ ᱟᱹᱛᱩ ᱨᱤᱱᱤᱡ ᱠᱟᱱᱟᱭ᱾ ᱢᱟᱨᱟᱝ ᱠᱮᱸᱰᱚᱢ ᱟᱹᱛᱩ ᱜᱨᱟᱢ ᱨᱤᱱᱤᱡ ᱫᱷᱟᱹᱱᱩ ᱢᱟᱨᱰᱤ ᱛᱟᱹᱠᱤᱱᱤᱡ ᱦᱚᱯᱚᱱ ᱮᱨᱟ ᱡᱟᱦᱟᱸᱭ ᱫᱚ ᱢᱟᱞᱚᱛᱤ ᱢᱟᱨᱰᱤ, ᱱᱩᱠᱤᱱ ᱜᱮ ᱩᱱᱤ ᱠᱩᱲᱤ ᱠᱟᱱᱟ ᱠᱤᱱ᱾ ᱱᱤᱛᱚᱜ ᱫᱚ ᱢᱟᱞᱚᱛᱤ ᱠᱩᱢᱟᱨ ᱞᱮᱠᱟᱛᱮ ᱠᱤᱱ ᱵᱟᱰᱟᱭᱚᱜ ᱠᱟᱱᱟ ᱟᱨ ᱯᱨᱚᱬᱚᱵᱽ ᱠᱩᱢᱟᱨ ᱜᱩᱯᱛᱟ ᱴᱷᱮᱱ ᱱᱩᱠᱤᱱ ᱢᱤᱫᱴᱟᱝ ᱟᱹᱠᱤᱱᱟᱜ ᱵᱟᱯᱞᱟ ᱞᱟᱹᱜᱤᱫ ᱛᱮᱠᱤᱱ ᱞᱟᱦᱟ ᱟᱠᱟᱱᱟ᱾ ᱢᱮᱱᱫᱚ 2019 31 ᱢᱮ ᱨᱮ ᱱᱩᱠᱤᱱ ᱫᱚ ᱵᱟᱯᱞᱟ ᱠᱤᱱ ᱴᱷᱟᱹᱣᱠᱟᱹ ᱟᱨ ᱠᱤᱱ ᱵᱟᱯᱞᱟ ᱥᱟᱹᱜᱩᱱ ᱟᱠᱟᱱᱟ ᱛᱟᱵᱚᱱ᱾ ᱢᱮᱱᱠᱷᱟᱱ ᱥᱟᱱᱛᱟᱲ ᱥᱚᱢᱟᱡᱽ ᱛᱟᱞᱟᱨᱮ ᱱᱚᱣᱟ ᱩᱠᱩ ᱠᱤᱱ ᱫᱚᱦᱚ ᱞᱟᱜᱼᱟ᱾ ᱛᱚᱵᱮ ᱟᱨ ᱢᱤᱫᱴᱟᱝ ᱡᱚᱛᱚ ᱠᱷᱚᱱ ᱢᱟᱨᱟᱝ ᱠᱟᱛᱷᱟ ᱦᱤᱡᱩᱜ ᱠᱟᱱᱟ ᱡᱮ ᱵᱟᱝᱢᱟ ᱢᱟᱞᱚᱛᱤ ᱢᱟᱨᱰᱤ ᱛᱤᱠᱤᱱ ᱠᱤᱱ ᱢᱮᱱᱮᱜᱼᱟ, ᱤᱧ ᱫᱚ ᱮᱥᱴᱤ ᱨᱤᱡᱟᱨᱵᱷ ᱥᱤᱴ ᱛᱮᱫᱚ ᱵᱟᱹᱧ ᱪᱟᱹᱠᱨᱤ ᱠᱟᱱᱟ ᱟᱨ ᱮᱥᱴᱤ ᱠᱮᱴᱟᱜᱚᱨᱤ ᱨᱮᱫᱚ ᱤᱧᱟᱹᱜ ᱫᱚ ᱠᱳᱭ ᱢᱚᱛᱞᱚᱵ ᱵᱟᱹᱱᱩᱜᱼᱟ, ᱤᱧ ᱫᱚ ᱮᱥᱴᱤ ᱨᱤᱡᱟᱨᱵᱷᱮᱥᱚᱱ ᱫᱚ ᱠᱳᱭ ᱫᱚᱨᱠᱟᱨ ᱵᱟᱹᱱᱩᱜᱼᱟ, ᱤᱧ ᱫᱚᱧ ᱡᱮᱱᱟᱨᱮᱞ, ᱢᱮᱱᱫᱚ ᱚᱱᱟ ᱞᱮᱠᱟ ᱩᱱᱠᱤᱱ ᱠᱤᱱ ᱠᱟᱛᱷᱟᱭᱮᱫ ᱛᱟᱦᱮᱱ᱾ ᱢᱮᱱᱠᱷᱟᱱ ᱱᱚᱣᱟ ᱥᱟᱹᱨᱤᱛᱮ ᱵᱟᱰᱟᱭᱮᱱᱟ ᱡᱮ ᱢᱟᱞᱚᱛᱤ ᱢᱟᱨᱰᱤ ᱛᱤᱠᱤᱱ ᱡᱟᱦᱟᱸ ᱟᱥᱲᱟ ᱨᱮ ᱢᱟᱪᱮᱛᱟᱹᱱᱤ ᱢᱮᱱᱟᱜ ᱠᱤᱱᱟ, ᱚᱸᱰᱮ ᱡᱟᱦᱟᱸ ᱞᱮᱠᱟᱛᱮ ᱟᱹᱠᱤᱱ ᱡᱟᱦᱟᱸ ᱠᱮᱴᱮᱜᱚᱨᱤ ᱨᱮ ᱟᱹᱠᱤᱱ ᱠᱤᱱ ᱡᱚᱭᱮᱱᱤᱝ ᱟᱠᱟᱫᱼᱟ, ᱟᱹᱠᱤᱱᱟᱜ ᱪᱟᱹᱠᱨᱤ ᱛᱟᱹᱠᱤᱱ, ᱢᱟᱪᱮᱛᱟᱹᱱᱤ ᱪᱟᱹᱠᱨᱤ, ᱢᱮᱱᱠᱷᱟᱱ ᱚᱱᱟ ᱫᱚ ST category ᱨᱮᱜᱮ ᱩᱱᱠᱤᱱ ᱫᱚᱠᱤᱱ ᱥᱤᱞᱮᱠᱴ ᱟᱠᱟᱱᱟ᱾ ᱱᱚᱣᱟ ᱡᱟᱦᱟᱸ ᱟᱵᱚᱣᱟᱜ ᱥᱠᱨᱤᱱ ᱨᱮ ᱧᱮᱞᱚᱜ ᱠᱟᱱᱟ, ᱚᱱᱟ ᱯᱮ ᱧᱮᱞ ᱫᱟᱲᱮᱭᱟᱜ ᱜᱮᱭᱟ᱾ ᱚᱱᱟ ᱫᱚ ST category, ᱚᱠᱚᱭ ᱚᱠᱚᱭ ᱚᱠᱟ ᱠᱮᱴᱮᱜᱚᱨᱤ ᱨᱮᱱ ᱦᱚᱲ ᱚᱸᱰᱮ ᱠᱚ ᱡᱚᱭᱮᱱ ᱟᱠᱟᱫ ᱪᱟᱹᱠᱨᱤ, ᱢᱮᱱᱠᱷᱟᱱ ᱢᱟᱲᱚᱛᱤ ᱢᱟᱨᱰᱤ ᱛᱤᱠᱤᱱ ᱡᱮ ᱢᱟᱲᱚᱛᱤ ᱠᱩᱢᱟᱨᱤ, ᱱᱩᱠᱤᱱ ᱫᱚ ST category ᱞᱮᱠᱟ ᱛᱮᱜᱮ ᱚᱸᱰᱮ ᱫᱚᱠᱤᱱ ᱢᱮᱱᱫᱚ ᱴᱷᱟᱶ ᱠᱤᱱ ᱧᱟᱢ ᱟᱠᱟᱫ ᱟᱨ ᱚᱱᱟ ST ᱠᱷᱚᱱ ᱜᱮ ᱩᱱᱠᱤᱱ ᱦᱚᱸᱠᱤᱱ ᱪᱟᱹᱠᱨᱤ ᱠᱟᱱᱟ᱾ ᱢᱮᱱᱠᱷᱟᱱ ᱥᱟᱱᱛᱟᱲ ᱥᱚᱢᱟᱡᱽ ᱱᱚᱣᱟ ᱦᱚᱸᱠᱤᱱ ᱮᱲᱮ ᱟᱠᱟᱫ ᱵᱚᱱᱟ᱾ ᱛᱚ ᱱᱚᱣᱟ ᱠᱚ ᱤᱫᱤ ᱠᱟᱛᱮ ᱛᱮᱦᱮᱧ ᱥᱟᱱᱟᱢ ᱥᱟᱱᱛᱟᱲ ᱥᱚᱢᱟᱡᱽ ᱟᱹᱰᱤ ᱩᱱᱠᱤᱱ ᱪᱮᱛᱟᱱ ᱨᱮ ᱢᱤᱫᱴᱟᱝ ᱨᱟᱹᱜᱤ ᱟᱹᱲᱤᱥ ᱞᱮᱠᱟ ᱢᱮᱱᱟᱭᱟ᱾ ᱱᱩᱠᱤᱱ ᱱᱚᱝᱠᱟᱱ ᱥᱤᱠᱠᱷᱤᱛ ᱦᱚᱲ ᱠᱷᱟᱹᱛᱤᱨ ᱛᱮᱦᱮᱧ ᱥᱤᱠᱠᱷᱤᱛ ᱥᱚᱢᱟᱡᱽ ᱴᱷᱮᱱ ᱠᱷᱚᱱ ᱥᱚᱢᱟᱡᱽ ᱮ ᱟᱥᱟᱜᱼᱟ ᱡᱮ ᱥᱤᱠᱠᱷᱤᱛ ᱥᱚᱢᱟᱡᱽ, ᱥᱤᱠᱠᱷᱤᱛ ᱦᱚᱲ ᱥᱚᱢᱟᱡᱽ ᱢᱤᱫᱴᱟᱝ ᱵᱩᱜᱤ ᱦᱚᱨ ᱰᱟᱦᱟᱨ ᱛᱮ ᱤᱫᱤ ᱠᱟᱛᱷᱟ, ᱢᱮᱱᱠᱷᱟᱱ ᱛᱮᱦᱮᱧ ᱩᱱᱤ ᱥᱤᱠᱠᱷᱤᱛ ᱦᱚᱲ ᱟᱡᱟᱜ ᱥᱚᱢᱟᱡᱽ ᱢᱤᱫᱴᱟᱝ ᱞᱟᱯᱟ ᱞᱩᱸᱰᱟᱹ ᱠᱟᱛᱮ ᱵᱟᱹᱜᱤ ᱜᱤᱰᱤᱭᱟᱭ ᱠᱟᱱ ᱥᱟᱞᱟᱜ ᱥᱚᱢᱟᱱ ᱩᱛᱟᱹᱨ ᱟᱠᱟᱱᱟ᱾ ᱱᱚᱣᱟ ᱠᱚ ᱫᱤᱭᱮᱛᱮ ᱛᱮᱦᱮᱧ ᱥᱟᱱᱛᱟᱲ ᱥᱚᱢᱟᱡᱽ ᱡᱟᱭᱜᱟ ᱡᱟᱭᱜᱟ ᱨᱮ ᱱᱩᱭ ᱢᱟᱲᱚᱛᱤ ᱢᱟᱨᱰᱤᱭᱟᱜ ᱵᱮᱱᱟᱣ ᱯᱩᱛᱩᱞ ᱞᱟᱛᱟᱨ ᱠᱟᱛᱮ ᱠᱚ ᱨᱟᱯᱟᱜ ᱮ ᱠᱟᱱᱟ, ᱟᱨ ᱚᱠᱚᱭ ᱫᱚ ᱡᱟᱭᱜᱟ ᱡᱟᱭᱜᱟ ᱨᱮ ᱱᱩᱭ ᱢᱟᱲᱚᱛᱤ ᱢᱟᱨᱰᱤ ᱧᱩᱛᱩᱢ ᱛᱮ ᱡᱤᱣᱤᱫ ᱛᱮ ᱵᱷᱟᱸᱰᱟᱱ ᱠᱚ ᱮᱢᱚᱜ ᱠᱟᱱᱟ᱾ ᱫᱮᱞᱟ ᱵᱚᱱ ᱚᱱᱠᱟᱱ ᱠᱷᱚᱵᱚᱨ ᱡᱟᱦᱟᱸ ᱦᱮᱡ ᱟᱠᱟᱱᱟ ᱡᱮ ᱢᱤᱫ ᱟᱹᱛᱩ ᱜᱨᱟᱢ ᱨᱮ ᱢᱟᱲᱚᱛᱤ ᱢᱟᱨᱰᱤ ᱛᱤᱠᱤᱱᱟᱜ ᱵᱮᱱᱟᱣ ᱢᱩᱴᱷᱟᱹᱱ ᱵᱮᱱᱟᱣ ᱠᱟᱛᱮ ᱩᱱᱠᱤᱱ ᱢᱮᱱᱫᱚ ᱢᱟᱲᱟᱝ ᱨᱮᱠᱚ ᱫᱚᱦᱚ ᱠᱮᱫ ᱠᱤᱱᱟ ᱟᱨ ᱩᱱᱠᱤᱱ ᱠᱚ ᱤᱫᱤᱭᱮᱫ ᱠᱤᱱᱟ ᱢᱟᱲ ᱜᱷᱟᱹᱴᱤ ᱛᱟᱞᱟᱛᱮ, ᱟᱨ ᱤᱫᱤ ᱠᱟᱛᱮ ᱩᱱᱠᱤᱱ ᱧᱩᱛᱩᱢ ᱛᱮ ᱢᱤᱫᱴᱟᱝ ᱡᱤᱣᱤᱫ ᱛᱮ ᱵᱷᱟᱸᱰᱟᱱ ᱠᱚ ᱮᱢᱚᱜ ᱠᱟᱱ ᱛᱟᱵᱚᱱᱟ᱾ ᱛᱚ ᱱᱚᱣᱟ ᱞᱮᱠᱟᱱ ᱠᱷᱚᱵᱚᱨ ᱢᱟ ᱫᱮᱞᱟ ᱚᱱᱟ ᱵᱚᱱ ᱧᱮᱞ ᱥᱟᱢᱜᱮᱭᱟ᱾ ᱟᱛᱳ ᱨᱮᱱ ᱢᱟᱹᱡᱷᱤ ᱵᱟᱵᱟ ᱠᱤ ᱱᱚᱜᱼᱚᱭ ᱡᱮ ᱱᱤᱭᱟᱹ ᱠᱟᱴᱚᱲᱮ ᱟᱹᱛᱩ ᱠᱷᱚᱡ ᱡᱟᱦᱟᱸ ᱦᱩᱭᱩᱜ ᱠᱟᱱᱟ, ᱱᱚᱣᱟ ᱪᱮᱫ ᱠᱟᱹᱢᱤ ᱟᱨᱠᱤ? ᱱᱤᱭᱟᱹ ᱠᱟᱹᱢᱤ ᱫᱚ ᱟᱹᱰᱤ ᱦᱟᱦᱟᱲᱟᱜ ᱜᱮ ᱜᱷᱚᱴᱚᱱᱟ᱾ ᱱᱤᱭᱟᱹ ᱟᱵᱚ ᱥᱚᱢᱟᱡᱽ ᱵᱮᱫᱷᱤ ᱢᱤᱫᱴᱟᱝ ᱠᱟᱹᱢᱤ ᱠᱚᱨᱟᱣ ᱠᱮᱫᱟᱭ᱾ ᱱᱚᱜᱼᱚ ᱱᱚᱝᱠᱟ ᱢᱤᱫᱴᱟᱝ ᱠᱩᱲᱤ ᱜᱤᱫᱽᱨᱟᱹ, ᱥᱟᱱᱛᱟᱲ ᱠᱩᱲᱤ ᱜᱤᱫᱽᱨᱟᱹ ᱱᱚᱜᱼᱚᱭ ᱵᱷᱮᱜᱟᱨ ᱡᱟᱹᱛ ᱥᱮᱫ ᱵᱚᱞᱚᱭᱮᱱᱟᱭ᱾ ᱚᱱᱟ ᱠᱷᱟᱹᱛᱤᱨ ᱛᱮ ᱛᱤᱦᱤᱧ ᱱᱚᱜᱼᱚᱭ ᱡᱤᱣᱮᱫ ᱵᱷᱟᱸᱰᱟᱱ ᱛᱮ ᱥᱟᱹᱠᱷᱤᱭᱮᱫ ᱛᱟᱭᱟᱞᱮ᱾ ᱛᱤᱦᱤᱧ ᱱᱤᱭᱟᱹ ᱠᱟᱴᱟᱜᱩᱲᱤᱭᱟᱹ ᱟᱹᱛᱩ ᱨᱮ ᱢᱤᱫᱴᱟᱝ ᱟᱹᱛᱩ ᱢᱟᱹᱱ ᱢᱚᱦᱚᱛᱮ ᱞᱟᱹᱸᱫᱩᱲ ᱫᱷᱟᱹᱥᱩᱲ ᱠᱮᱫᱟ ᱟᱨ ᱢᱟᱹᱡᱷᱤ ᱠᱚ ᱢᱚᱬᱮ ᱠᱚᱣᱟᱜ ᱢᱟᱱ ᱥᱚᱱᱢᱟᱱ ᱥᱚᱵᱮ ᱦᱟᱹᱱᱤ ᱠᱮᱫᱟ᱾ ᱚᱱᱟ ᱠᱷᱟᱹᱛᱤᱨ ᱛᱮ ᱛᱤᱦᱤᱧ ᱚᱱᱟ ᱡᱤᱣᱮᱫ ᱵᱷᱟᱸᱰᱟᱱ ᱛᱮ ᱛᱤᱦᱤᱧ ᱞᱮ ᱩᱢᱩᱞ ᱞᱮ ᱠᱷᱚᱲ ᱠᱟᱛᱟᱭ ᱠᱟᱱᱟ᱾ ᱛᱤᱦᱤᱧ ᱠᱷᱚᱡ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱱᱤᱭᱟᱹ ᱟᱹᱛᱩ ᱠᱷᱚᱡ ᱫᱚ ᱩᱱᱤ ᱫᱚᱞᱮ ᱵᱷᱮᱜᱟᱨ ᱜᱤᱰᱤ ᱠᱟᱫᱮᱭᱟ᱾ ᱱᱚᱜᱼᱚᱭ ᱞᱮ ᱤᱫᱤᱭᱮᱫ ᱛᱟᱭᱟ ᱜᱟᱰᱟ ᱛᱮ ᱩᱱᱤᱭᱟᱜ ᱠᱩᱥᱯᱩᱛᱩᱞ᱾ ᱱᱚᱜᱼᱚᱭ ᱡᱤᱣᱮᱫ ᱵᱷᱟᱸᱰᱟᱱ ᱞᱮ ᱥᱟᱹᱠᱷᱤᱭᱮᱫᱟ᱾ ᱱᱚᱣᱟ ᱠᱚᱨᱟᱣ ᱨᱮᱱᱟᱜ ᱩᱫᱽᱫᱮᱥᱥᱚ ᱫᱚ ᱪᱮᱫ ᱦᱟᱯᱮᱱ ᱫᱤᱱ ᱨᱮ? ᱩᱫᱽᱫᱮᱥᱥᱚ, ᱱᱤᱭᱟᱹ ᱠᱚᱨᱟᱣ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱡᱟᱦᱟᱸ ᱥᱚᱢᱟᱡᱽ ᱵᱮᱫᱷᱤ ᱡᱟᱦᱟᱸᱭ ᱠᱚ ᱠᱟᱹᱢᱤᱭᱮᱫᱟ ᱠᱚ ᱱᱚᱜᱼᱚ ᱱᱚᱝᱠᱟ, ᱩᱱᱠᱩ ᱞᱟᱹᱜᱤᱫ ᱱᱤᱭᱟᱹ ᱢᱤᱫᱴᱟᱝ ᱴᱷᱳᱥ ᱡᱟᱦᱟᱸ ᱦᱟᱯᱲᱟᱢ ᱠᱚᱠᱚ ᱠᱚᱨᱟᱣ ᱟᱹᱜᱩ ᱞᱮᱫᱟ, ᱚᱱᱟ ᱩᱱᱠᱩᱣᱟᱜ ᱦᱚᱨ ᱰᱟᱦᱟᱨ ᱛᱮᱜᱮ ᱟᱵᱚ ᱵᱚᱱ ᱠᱚᱨᱟᱣ ᱮᱫᱟ᱾ ᱟᱨ ᱟᱹᱠᱷᱤᱨ ᱫᱤᱱ ᱨᱮ ᱱᱚᱜᱼᱚ ᱱᱚᱝᱠᱟ ᱡᱟᱛᱮ ᱵᱟᱝ ᱦᱩᱭᱩᱜ ᱱᱚᱝᱠᱟᱱᱟᱜ ᱜᱷᱚᱴᱚᱱᱟ, ᱚᱱᱟ ᱜᱷᱚᱴᱚᱱᱟ ᱱᱤᱭᱟᱹ ᱢᱤᱫᱴᱟᱝ ᱱᱚᱡᱤᱨ ᱫᱤᱭᱮᱞᱮ ᱯᱟᱥᱱᱟᱣ ᱜᱚᱴᱟ ᱤᱫᱤᱭᱮᱫᱟ᱾ ᱦᱚᱨᱤ ᱵᱚᱞ᱾ ᱟᱫᱚ ᱱᱚᱜᱼᱚᱭ ᱵᱚᱱ ᱧᱮᱞ ᱠᱮᱜᱼᱟ, ᱟᱹᱛᱩ ᱫᱤᱥᱚᱢ ᱠᱚᱨᱮ, ᱟᱹᱛᱩ ᱜᱚᱨᱟᱢ ᱠᱚᱨᱮ ᱚᱠᱟ ᱞᱮᱠᱟ ᱢᱟᱞᱚᱛᱤ ᱢᱟᱨᱰᱤ ᱧᱩᱛᱩᱢ ᱛᱮ ᱡᱤᱣᱤᱫ ᱛᱮ ᱵᱷᱟᱸᱰᱟᱱ ᱠᱩᱢᱩᱜ ᱠᱟᱱᱟ ᱟᱨ ᱩᱱᱤ ᱤᱫᱤ ᱠᱟᱛᱮ ᱵᱤᱨᱳᱫᱮᱜᱼᱟ ᱠᱚ᱾ ᱛᱚ ᱫᱮᱞᱟ ᱵᱚᱱ ᱵᱳᱠᱟᱨᱳ ᱚᱱᱟ ᱛᱷᱟᱱᱟ ᱨᱮᱱᱟᱝ ᱢᱤᱫᱴᱟᱝ ᱚᱱᱟ ᱢᱟᱨᱪ ᱵᱚᱱ ᱧᱮᱞᱟ, ᱚᱱᱟ ᱵᱤᱨᱳᱫ ᱵᱚᱱ ᱧᱮᱞᱟ ᱡᱮ ᱛᱷᱟᱱᱟ ᱥᱟᱢᱱᱟ ᱨᱮ ᱚᱠᱟ ᱞᱮᱠᱟ ᱥᱟᱱᱛᱟᱲ ᱥᱚᱢᱟᱡᱽ ᱨᱮᱱ ᱦᱚᱲ ᱦᱚᱯᱚᱱ ᱠᱚ ᱟᱡ ᱪᱮᱛᱟᱱ ᱨᱮ ᱢᱤᱫᱴᱟᱝ ᱵᱤᱨᱳᱫ ᱟᱨ ᱱᱟᱨᱟᱵᱟᱡᱤ ᱠᱚ ᱞᱟᱜᱟᱣᱮᱜᱼᱟ᱾ ᱠᱚ ᱠᱟᱛᱷᱟ ᱢᱟᱱᱮ ᱟᱵᱚ ᱠᱷᱚᱱ, ᱟᱵᱚ ᱥᱚᱢᱟᱡᱽ ᱠᱷᱚᱱ ᱮᱴᱟᱜ ᱥᱚᱢᱟᱡᱽ ᱮ ᱛᱟᱲᱟᱢ ᱮᱫᱟ᱾ ᱚᱱᱟᱛᱮ ᱱᱤᱛᱚᱜ ᱚᱸᱰᱮ ᱞᱮ ᱪᱟᱞᱟᱜᱼᱟ ᱟᱨ ᱥᱤᱫᱷᱟᱹ SC ST ᱛᱷᱟᱱᱟ᱾ ᱦᱮᱸ᱾ ᱦᱟᱱᱛᱮ ᱱᱟᱛᱮ ᱵᱟᱝ, ᱥᱤᱫᱷᱟᱹ ᱚᱸᱰᱮ᱾ ᱚᱸᱰᱮ ᱜᱮ᱾ ᱟᱨ ᱚᱸᱰᱮ ᱮᱢ ᱠᱟᱛᱮ, FIR ᱠᱟᱛᱮ, ᱛᱚᱵᱮ ᱞᱟᱦᱟ ᱥᱮᱫ ᱵᱚᱱ ᱧᱮᱞᱟ᱾ ᱮᱢᱟ᱾ ᱡᱟᱦᱟᱸ ᱛᱤᱦᱤᱧ ᱱᱚᱣᱟ ᱵᱳᱠᱟᱨᱳ ᱚᱱᱩᱥᱩᱪᱤᱛ ᱡᱚᱱᱡᱟᱛᱤ ᱛᱷᱟᱱᱟ ᱨᱮᱞᱮ ᱡᱟᱨᱣᱟ ᱟᱠᱟᱱᱟ᱾ ᱵᱳᱠᱟᱨᱳ ᱟᱵᱚ ᱥᱟᱱᱛᱟᱲ ᱥᱚᱢᱟᱡᱽ ᱨᱮ ᱢᱤᱫᱴᱮᱱ ᱵᱚᱦᱩᱛ ᱵᱟᱲᱟ ᱟᱜᱷᱟᱛ ᱦᱩᱭ ᱟᱠᱟᱱᱟ ᱠᱤ ᱟᱵᱚᱨᱮᱱ ᱠᱩᱲᱤ ᱜᱤᱫᱟᱹᱨ ᱪᱷᱟᱹᱛᱤᱠ ᱮ ᱟᱹᱛᱠᱤᱨ ᱤᱫᱤ ᱠᱟᱫᱮᱭᱟ ᱟᱨ ᱰᱟᱝᱠᱮ ᱠᱮ ᱪᱳᱴ ᱨᱮ ᱵᱟᱯᱞᱟᱭ ᱱᱮᱸᱰᱟ ᱞᱮᱫᱟ᱾ ᱢᱮᱱᱠᱷᱟᱱ ᱩᱱᱤᱭᱟᱜ ᱱᱮᱸᱰᱟ ᱵᱟᱯᱞᱟ ᱫᱚᱞᱮ ᱨᱟᱹᱯᱩᱫ ᱟᱠᱟᱫᱟ᱾ ᱛᱟᱣ ᱨᱮᱦᱚᱸ ᱡᱟᱵ ᱛᱟᱠ ᱩᱱᱤ ᱵᱟᱝ ᱠᱚ ᱟᱨᱮᱥᱴᱮᱭᱟ, ᱛᱚᱵ ᱛᱟᱠ ᱦᱟᱹᱵᱤᱡ ᱟᱞᱮ ᱫᱩᱲᱩᱵ ᱵᱟᱞᱮ ᱛᱟᱦᱮᱱᱟ᱾ ᱟᱨ ᱱᱚᱰᱮ ᱠᱷᱚᱡ ᱫᱩᱲᱩᱵ ᱟᱠᱟᱱᱟᱞᱮ ᱱᱚᱣᱟ ᱛᱷᱟᱱᱟ ᱨᱮ, ᱟᱨ ᱡᱟᱵ ᱛᱟᱠ ᱩᱱᱤ ᱵᱟᱝ ᱠᱚ ᱟᱨᱮᱥᱴᱮᱭᱟ, ᱛᱚᱵ ᱛᱟᱠ ᱦᱟᱹᱵᱤᱡ ᱵᱟᱞᱮ ᱵᱮᱨᱮᱜᱼᱟ᱾ ᱟᱨ ᱱᱚᱣᱟ ᱫᱚ ᱟᱹᱞᱤᱧᱟᱜ ᱨᱚᱲ ᱫᱚ ᱟᱞᱚᱯᱮ ᱢᱮᱛᱟᱜᱼᱟ, ᱱᱚᱣᱟ ᱫᱚ ᱟᱵᱚᱣᱟᱜ ᱴᱟᱢᱟᱠ ᱨᱮᱭᱟᱜ ᱨᱩ ᱟᱸᱡᱚᱢ ᱠᱟᱛᱮ ᱟᱯᱮ ᱦᱚᱸ ᱟᱨᱦᱚᱸ ᱚᱱᱠᱟ ᱜᱮ ᱦᱤᱡᱩᱜ ᱛᱟᱵᱚᱱ ᱯᱮ᱾ ᱟᱨ ᱱᱚᱰᱮ ᱱᱚᱣᱟ ᱟᱞᱮ ᱫᱩᱲᱩᱵ ᱨᱮ ᱜᱚᱲᱚ ᱮᱢᱟ ᱞᱮᱯᱮ᱾ ᱟᱨ ᱱᱤᱭᱟᱹ ᱜᱮᱞᱤᱧ ᱢᱮᱱᱟ ᱟᱯᱮ ᱠᱚᱴᱷᱮᱱ, ᱟᱵᱚ ᱵᱳᱠᱟᱨᱳ ᱥᱟᱱᱛᱟᱲ ᱥᱚᱢᱟᱡᱽ ᱴᱷᱮᱱ ᱱᱮᱦᱚᱨ ᱢᱮᱱᱟᱜᱼᱟ ᱡᱮ ᱡᱟᱨᱣᱟᱜ ᱢᱟᱵᱚᱱ ᱟᱨ ᱟᱞᱮᱭᱟᱜ ᱢᱚᱪᱟ ᱜᱩᱸᱜᱽᱨᱩᱜᱚᱜ ᱠᱟᱱᱟ, ᱚᱱᱟᱨᱮ ᱟᱯᱮᱭᱟᱜ ᱟᱣᱟᱡᱽ ᱵᱩᱞᱚᱱᱫ ᱦᱩᱭᱩᱜ ᱪᱟᱹᱦᱤ᱾ ᱟᱞᱮ ᱫᱚ ᱵᱟᱠᱷᱟᱡ ᱞᱮ ᱜᱩᱸᱜᱽᱨᱩᱜ ᱪᱟᱵᱟᱜᱼᱟ᱾ ᱮᱱᱟᱝ ᱠᱷᱚᱱ ᱞᱮ ᱟᱹᱜᱩ ᱞᱮᱫᱟ ᱡᱮ ᱱᱩᱭ ᱯᱚᱨᱱᱚ ᱜᱩᱯᱛᱟ ᱫᱚᱵᱚᱱ ᱟᱨᱮᱥᱴ ᱮᱢᱟ, ᱟᱨᱮᱥᱴ ᱮᱢᱟ᱾ ᱟᱨ ᱟᱵᱚ ᱥᱟᱶᱛᱮ ᱟᱵᱚᱣᱟᱜ ᱠᱮᱥ ᱨᱮ ᱱᱚᱣᱟ ᱯᱨᱚᱥᱟᱥᱚᱱ ᱞᱟᱯᱚᱨᱣᱟᱦᱤ ᱠᱚ ᱮᱢᱟᱜ ᱠᱟᱱᱟ, ᱚᱱᱟᱨᱮ ᱟᱵᱚᱣᱟᱜ ᱡᱩᱢᱤᱫ ᱵᱚᱱ ᱩᱫᱩᱜ ᱢᱟ᱾ ᱟᱨ ᱡᱚᱛᱚ ᱠᱚᱵᱚᱱ ᱦᱤᱡᱩᱜ ᱢᱟ᱾ ᱱᱚᱣᱟ ᱡᱤᱛᱱᱟ ᱜᱮ ᱱᱤᱛᱚᱜ ᱟᱵᱚ ᱴᱷᱮᱱ ᱟᱵᱚᱣᱟᱜ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱚᱱᱟ ᱟᱸᱡᱚᱢ ᱛᱮᱜᱮ ᱱᱚᱣᱟ ᱜᱮ ᱡᱚᱛᱚ ᱠᱚᱴᱷᱮᱱ ᱱᱮᱣᱛᱟ ᱛᱟᱦᱮᱱ ᱠᱟᱱᱟ ᱡᱮ ᱡᱚᱛᱚ ᱠᱚᱵᱚᱱ ᱥᱚᱦᱚᱨ ᱥᱮᱴᱮᱨᱚᱜ ᱢᱟ᱾ ᱟᱨ ᱡᱚᱛᱚ ᱴᱷᱮᱱ ᱵᱚᱱ ᱵᱤᱨᱳᱫᱷ ᱢᱟ᱾ ᱡᱩᱫᱤ ᱵᱟᱵᱚᱱ ᱦᱮᱡ ᱫᱟᱲᱮᱭᱟᱜ ᱠᱟᱱᱟ, ᱛᱚ ᱚᱸᱰᱮᱱᱟᱜ ᱜᱮ, ᱚᱸᱰᱮᱱᱟᱜ ᱛᱷᱟᱱᱟ ᱦᱳᱣᱟᱴᱥᱮᱯ ᱴᱟᱴᱥᱮᱯ ᱛᱮ ᱡᱚᱛᱚ ᱠᱚᱴᱷᱮᱱ ᱱᱚᱣᱟ ᱟᱨᱚ ᱵᱚᱱ ᱢᱮᱥᱮᱡᱽ ᱵᱚᱱ ᱯᱷᱟᱭᱞᱟᱣ ᱢᱟ᱾ ᱟᱨ ᱚᱱᱠᱟ ᱜᱮ ᱡᱚᱛᱚ ᱴᱷᱮᱱ, ᱵᱟᱠᱷᱟᱱ ᱱᱚᱝᱠᱟ ᱜᱮ ᱟᱵᱚ ᱥᱟᱱᱛᱟᱲ ᱥᱚᱢᱟᱡᱽ ᱨᱮ ᱟଘᱟᱛ ᱦᱩᱭ ᱤᱫᱤᱜᱼᱟ᱾ ᱟᱨ ᱟᱵᱚ ᱫᱚ ᱪᱷᱟᱹᱛᱤᱠ ᱠᱚᱠᱚ ᱨᱮᱡ ᱤᱫᱤ ᱵᱚᱱᱟ᱾ ᱛᱤᱦᱤᱧ ᱟᱵᱚᱨᱮᱱ ᱦᱚᱯᱚᱱ ᱮᱨᱟ ᱠᱚ ᱤᱫᱤᱭᱮᱫ ᱠᱚᱣᱟ, ᱜᱟᱯᱟ ᱟᱵᱚᱨᱮᱱ ᱮᱨᱟ ᱠᱚ ᱚᱨ ᱤᱫᱤ ᱠᱚ ᱛᱟᱵᱚᱱᱟ᱾ ᱱᱚᱣᱟ ᱠᱟᱭ ᱛᱮᱞᱤᱧ ᱢᱮᱱᱟ ᱡᱮ ᱛᱤᱦᱤᱧ ᱱᱚᱰᱮ ᱵᱚᱱ ᱥᱮᱴᱮᱨᱚᱜ ᱢᱟ, ᱟᱨ ᱵᱟᱝᱠᱷᱟᱱ ᱚᱸᱰᱮ ᱦᱚᱸᱵᱚᱱ ᱵᱤᱨᱳᱫᱷ ᱢᱟ, ᱞᱮᱠᱤᱱ ᱵᱚᱱ ᱵᱤᱨᱳᱫᱷ ᱢᱟ, ᱫᱩᱲᱩᱵ ᱛᱷᱤᱨ ᱫᱚ ᱟᱞᱚ ᱵᱚᱱ ᱛᱟᱦᱮᱱ ᱢᱟ᱾ ᱟᱹᱫᱤᱵᱟᱹᱥᱤ ᱮᱠᱛᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱟᱹᱫᱤᱵᱟᱹᱥᱤ ᱮᱠᱛᱟ ᱡᱤᱱᱫᱟᱵᱟᱫ! ᱡᱤᱱᱫᱟᱵᱟᱫ, ᱡᱤᱱᱫᱟᱵᱟद! आदिवासी एकता को ठेस पहुंचाना बंद करो। बंद करो, बंद करो। आदिवासियों के साथ खिलवाड़ करना बंद करो। बंद करो, बंद करो। आदिवासियों के साथ खिलवाड़ करना बंद करो। बंद करो, बंद करो। आदिवासी एकता जिंदाबाद। जिंदाबाद, जिंदाबाद। मुन्ना गुप्ता को अरेस्ट करो। अरेस्ट करो, अरेस्ट करो। मुन्ना गुप्ता को अरेस्ट करो। अरेस्ट करो, अरेस्ट करो। मुन्ना गुप्ता को अरेस्ट करो। अरेस्ट करो, अरेस्ट करो। ᱟᱫᱚ ᱫᱮᱞᱟ ᱵᱚᱱ ᱢᱩᱪᱟᱹᱫ ᱨᱮ ᱛᱮᱦᱮᱧ ᱟᱵᱚ ᱱᱚᱣᱟ ᱵᱚᱱ ᱧᱮᱞ ᱥᱟᱢᱜᱮᱭᱟ ᱡᱮ ᱱᱚᱝᱠᱟ ᱜᱷᱚᱴᱚᱱ ᱢᱟ ᱦᱩᱭᱩᱜ ᱠᱟᱱ ᱜᱮᱭᱟ, ᱢᱮᱱᱠᱷᱟᱱ ᱱᱚᱣᱟ ᱠᱚ ᱟᱵᱚ ᱚᱠᱟ ᱞᱮᱠᱟ ᱛᱮᱵᱚᱱ ᱟᱠᱚᱴᱟ, ᱱᱚᱣᱟ ᱢᱟ ᱟᱵᱚ ᱥᱚᱢᱟᱡᱽ ᱪᱮᱛᱟᱱ ᱨᱮ ᱟᱵᱚᱣᱟᱜ ᱵᱩᱫᱽᱫᱷᱤ ᱟᱨ ᱵᱤᱵᱮᱠ ᱛᱟᱞᱟ ᱨᱮᱱᱟᱜ ᱠᱟᱛᱷᱟ ᱠᱟᱱᱟ᱾ ᱛᱮᱦᱮᱧ ᱡᱩᱫᱤ ᱥᱟᱹᱨᱤᱜᱮ ᱟᱵᱚ ᱥᱟᱹᱨᱤᱜᱮ ᱥᱤᱠᱷᱤᱛᱟᱱ ᱦᱚᱲ ᱠᱟᱱ ᱜᱮᱭᱟ ᱵᱚᱱ, ᱤᱱᱟᱹᱠᱷᱟᱱ ᱥᱤᱠᱷᱤᱛ ᱞᱮᱠᱟ ᱜᱮᱵᱚᱱ ᱠᱟᱹᱢᱤᱭᱟ᱾ ᱚᱥᱤᱠᱷᱤᱛ ᱞᱮᱠᱟ ᱠᱟᱹᱢᱤ ᱢᱟ ᱟᱵᱚᱣᱟᱜ ᱥᱤᱠᱷᱤᱛ ᱨᱮᱱᱟᱜ ᱯᱚᱨᱤᱪᱚᱭ ᱢᱟ ᱵᱟᱝ ᱠᱟᱱ ᱛᱟᱵᱚᱱᱟ᱾ ᱛᱚ ᱮᱱ ᱠᱟᱛᱮ ᱦᱚᱸ ᱟᱵᱚ ᱥᱟᱱᱛᱟᱲ ᱥᱚᱢᱟᱡᱽ ᱨᱤᱱᱤᱡ ᱜᱮ ᱢᱤᱫ ᱜᱚᱢᱠᱮ, ᱩᱱᱠᱤᱱᱟᱜ ᱧᱩᱛᱩᱢ ᱟᱵᱚ ᱵᱟᱝ ᱵᱚᱱ ᱵᱟᱰᱟᱭ ᱟᱠᱟᱫᱼᱟ, ᱢᱮᱱᱠᱷᱟᱱ ᱚᱱᱟ ᱦᱚᱸ ᱟᱵᱚ ᱴᱷᱮᱱ ᱠᱚᱞ ᱨᱮᱠᱚᱨᱰᱤᱝ ᱥᱮᱴᱮᱨ ᱟᱠᱟᱱᱟ᱾ ᱛᱚ ᱩᱱᱠᱤᱱ ᱜᱚᱢᱠᱮ ᱛᱤᱠᱤᱱ ᱫᱚ ᱟᱵᱚᱭᱤᱡ ᱢᱟᱞᱚᱛᱤ ᱢᱟᱰᱟᱢ ᱛᱤᱠᱤᱱ ᱥᱟᱞᱟᱜ ᱠᱤᱱ ᱠᱟᱛᱷᱟ ᱟᱠᱟᱱᱟ ᱯᱷᱳᱱ ᱠᱚᱞ ᱛᱟᱞᱟᱛᱮ, ᱡᱮ ᱱᱚᱣᱟ ᱵᱟᱵᱚᱛ ᱢᱮᱱᱫᱚ ᱱᱚᱝᱠᱟ ᱪᱮᱫᱟᱜ ᱮᱢ ᱠᱟᱹᱢᱤ ᱠᱮᱜᱼᱟ, ᱱᱚᱣᱟ ᱤᱫᱤ ᱠᱟᱛᱮ ᱟᱢᱟᱜ ᱢᱟᱠᱥᱚᱫ ᱪᱮᱫ ᱠᱟᱱᱟ, ᱱᱚᱣᱟ ᱠᱚ ᱤᱫᱤ ᱠᱟᱛᱮ ᱟᱹᱰᱤ ᱞᱮᱠᱟ ᱩᱱᱠᱤᱱ ᱢᱤᱫᱴᱟᱝ ᱢᱟᱞᱚᱛᱤ ᱢᱟᱰᱟᱢ ᱛᱤᱠᱤᱱ ᱥᱟᱞᱟᱜ ᱥᱯᱮᱥᱟᱞᱤ ᱯᱷᱳᱱ ᱛᱮᱠᱤᱱ ᱠᱟᱛᱷᱟ ᱟᱠᱟᱱᱟ ᱱᱚᱣᱟ ᱵᱟᱵᱚᱛ ᱛᱮ᱾ ᱟᱫᱚ ᱫᱮᱞᱟ ᱵᱚᱱ, ᱢᱟᱲᱟᱝ ᱢᱟ ᱢᱤᱫᱴᱟᱝ ᱨᱮᱠᱚᱨᱰᱤᱝ ᱵᱷᱟᱭᱨᱟᱞ ᱞᱮᱱ ᱛᱟᱦᱮᱸᱱ, ᱡᱟᱦᱟᱸ ᱫᱚ ᱟᱵᱚ ᱵᱳᱠᱟᱨᱳ ᱨᱤᱱ ᱥᱟᱱᱛᱟᱲ ᱥᱚᱢᱟᱡᱽ ᱨᱤᱱ ᱡᱟᱦᱟᱸ ᱡᱟᱦᱮᱨ ᱜᱟᱲ ᱠᱚᱢᱤᱴᱤ ᱨᱤᱱ ᱦᱚᱲ ᱠᱚ, ᱟᱵᱚ ᱜᱚᱢᱠᱮ ᱠᱚ ᱛᱟᱵᱚᱱ, ᱟᱨ ᱢᱟᱞᱚᱛᱤ ᱢᱟᱨᱰᱤ ᱛᱤᱠᱤᱱᱤᱡ ᱵᱟᱵᱟ ᱫᱷᱟᱱᱩ ᱢᱟᱨᱰᱤ, ᱱᱩᱠᱤᱱ ᱟᱠᱚᱣᱟᱜ ᱢᱤᱫᱴᱟᱝ ᱠᱚᱞ ᱨᱮᱠᱚᱨᱰᱤᱝ ᱵᱚᱱ ᱟᱸᱡᱚᱢ ᱟᱠᱟᱫ ᱛᱟᱦᱮᱸᱱ, ᱡᱟᱦᱟᱸ ᱨᱮ ᱡᱮ ᱩᱱᱠᱤᱱ ᱮᱥᱴᱤ ᱛᱮᱫᱚ ᱵᱟᱹᱧ ᱪᱟᱹᱠᱨᱤ ᱠᱟᱱᱟ ᱢᱮᱱᱛᱮ ᱠᱤᱱ ᱞᱟᱹᱭ ᱟᱠᱟᱫᱼᱟ᱾ ᱛᱚ ᱫᱮᱞᱟ ᱵᱚᱱ ᱟᱨᱦᱚᱸ ᱢᱤᱫᱴᱟᱝ ᱚᱱᱠᱟᱱᱟᱜ ᱠᱚᱞ ᱨᱮᱠᱚᱨᱰᱤᱝ, ᱱᱟᱣᱟᱱᱟᱜ ᱠᱚᱞ ᱨᱮᱠᱚᱨᱰᱤᱝ ᱦᱮᱡ ᱟᱠᱟᱱᱟ᱾ ᱛᱚ ᱚᱱᱟ ᱠᱚᱞ ᱨᱮᱠᱚᱨᱰᱤᱝ ᱛᱮᱦᱮᱧ ᱟᱵᱚ ᱵᱚᱱ ᱟᱸᱡᱚᱢᱟ ᱡᱮ ᱢᱟᱞᱚᱛᱤ ᱢᱟᱨᱰᱤ ᱛᱤᱠᱤᱱ ᱫᱤᱥᱚᱢ ᱦᱚᱲ ᱠᱚ ᱪᱮᱫ ᱠᱤᱱ ᱢᱮᱛᱟ ᱠᱚ ᱠᱟᱱᱟ, ᱥᱟᱱᱛᱟᱲ ᱥᱚᱢᱟᱡᱽ ᱪᱮᱫ ᱠᱤᱱ ᱢᱚᱱᱮ ᱟᱠᱟᱫᱼᱟ, ᱱᱚᱣᱟ ᱟᱹᱠᱤᱱᱟᱜ ᱠᱚᱞ ᱨᱮᱠᱚᱨᱰᱤᱝ ᱛᱟᱞᱟᱛᱮ ᱟᱵᱚ ᱥᱟᱱᱟᱢ ᱠᱚᱵᱚᱱ ᱟᱸᱡᱚᱢ ᱥᱟᱢᱜᱮᱭᱟ᱾ आप लोग कौन हैं? संथाल समाज से आए हैं हम लोग, तो हम लोग पता चला कार्ड में वायरल हो रहा था, तो हम लोग आए, देखे कि भाई क्या बात है, ऐसा पता चला। तो पता लगाया गया कि लड़की पढ़ी लिखी है और देख रहे हैं वहाँ गुप्ता समाज से शादी का कार्ड है। तो हम लोग जानकारी लेने आए, भाई ऐसा क्या, ऐसा हो गया हम लोग का। दूसरे समाज से शादी का कार्ड है? गुप्ता समाज, गुप्ता समाज। हाँ। तो बोले गुप्ता समाज से हो रहा है, तो हम लोग का संथाल समाज का, हम लोग का समाज में लड़की। नहीं, तो आप लोग कौन है, कौन सा समाज, कहाँ से है? हाँ? आप लोग कहाँ के समाज के हैं? कौन जगह? बोकारो, बोकारो। संथाल समाज बोकारो। संथाल समाज बोकारो। बोकारो संथाल समाज। हाँ, और उसी में से जेएमएम का भी आदमी लोग है। तो आप लोग क्यों इस तरह से परेशान कर रहे हैं? परेशान नहीं कर रहे, जानकारी हम लोग लेने आए हैं कि बात क्या है, क्या सही है, नहीं है। जानकारी तो लेने आए हैं, चलिए, हम जिसको पसंद करते थे उसे शादी करने नहीं जा रहे हैं, शादी भी कर चुके हैं हम। हाँ। शादी कर चुके हैं। अच्छा। अगर आपको सर्टिफिकेट देखना है तो भी आप सर्टिफिकेट भी दे सकते हैं। इसके बाद भी ये जो है, ये औपचारिक रूप से हम लोग शादी कर रहे हैं, लेकिन इसमें आप लोग जो कर रहे हैं, इसे आप क्यों कर रहे हैं, ये बताइए। उससे कुछ होना जाना है नहीं, क्योंकि हम शादी कर चुके हैं। ओ, ठीक, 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 ठीक। तो अब अपनी मर्जी से शादी किए हैं, अलग कम्युनिटी में किए हैं, लेकिन लड़की को भी अधिकार होता है अपने पसंद से शादी करने का। इसलिए अब आप लोग ऐसा क्यों कर रहे हैं? क्यों कर रहे हैं? एक पिताजी आपका बोल रहे हैं कि हमको पता नहीं है, बोल रहा है लोग शादी। नहीं, हम शुरुआत से जब लड़का को पसंद करते थे, हम उसके बारे में बताए हुए हैं। ऐसा नहीं है कि हम भाग के शादी किए थे, ठीक है, जानकारी में रखे थे। मेरे घर वालों को थोड़ा नाराजगी थी, लेकिन हम बता दिए थे कि लड़का अच्छा है, तो क्या दिक्कत है, तो फिर हम शादी कर लिए थे। अच्छा जी, तो हम लोग को यही कहना है, उसमें दो लाइन जोड़ के बोलना चाहेंगे। हाँ। हम लोग का समाज का आदमी जैसे पढ़ लिख लेता है, नौकरी करता है, रुपया वाला हो जाता है, तभी लोग, दिकू लोग शादी करता है, बुड़बक और अनपढ़ लड़की लोग से क्यों नहीं शादी करते हैं दिकू लोग? ऐसा क्या वजह है? देखिए, ऐसा कोई बात नहीं है। देखिए, हम लोग संथाल समाज में हैं, पढ़ लिख कर करके हम लोग किसी और से शादी कर लेते हैं, तो इसका मतलब ये थोड़े है कि हम लोग जानबूझ के कहीं और शादी करना चाह रहे हैं। आपको जहाँ अगर लड़का पसंद आता है, अंडरस्टैंडिंग है, तो आप वहाँ शादी कर लेते हैं। ऐसा नहीं है कि हमारे समाज के लोग बेवकूफ होते हैं, हम तो कभी नहीं बोलते हैं। हम अपने समाज का सम्मान करते हैं, ठीक है। और ये डिपेंड करता है, हम अभी तक शादी नहीं किए, लेकिन जब तक आपको नहीं मिल जाता, आपके अपने हिसाब से अगर वैसा लड़का मिल जाता है, ठीक है, वो अलग कास्ट का निकल गया है, लेकिन हम उसको पसंद करते थे, हम पसंद करते थे, अपनी पसंद से शादी किए हैं। हम भी आप बड़े लोग हैं। सुनिए ना, हम भी, ऐसा बात है कि हमको भी पसंद, कटरीना कैफ का पसंद बहुत दिन से था। हम भी चाह रहे थे कि शादी करेंगे, कई बार प्रस्ताव लेके गए, लेकिन ऐसा हो नहीं पाया। ये तो आप भी कभी किसी को पसंद करते थे, नहीं हो पाया, तो ये आपका डिसीजन था, करना था कि नहीं करना था। आप भी सोचे चलो इस समाज में नहीं कर सकते, नहीं किए। देखिए, हम भी लाखों का तनख्वाह कमाते हैं, हम भी अफसर हैं और लाखों में कमाते हैं, ठीक है ना। तो हम भी चाह रहे थे कि अच्छा ब्राह्मण लड़की से शादी करेंगे, बढ़िया लड़के से हम, लेकिन यहाँ अफसर होने का बात ही नहीं है कि हम ज्यादा कमाते हैं तो दूसरे कास्ट में शादी कर लिए। यहाँ ऐसा कोई बातचीत नहीं है, ठीक है। नहीं भी कमा रहे होते हैं, लेकिन किसी को पसंद कर लेते हैं, अपने ऊपर है कि कर सकते हैं कि नहीं कर सकते हैं, अपने डिसीजन पर है। ऐसा लेकिन आप लोग इस तरह से विरोध कर रहे हैं। विरोध हम लोग नहीं कर रहे हैं। हम लोग काहे विरोध करेंगे? आपका पिताजी विरोध कर रहा है, आपका घर का आदमी विरोध कर रहा है। हाँ, क्योंकि हम पापा मम्मी तो बचपन से इसी समाज में ही रहे हैं और हम भी जानते हैं कि ऐसा ऐसा चीजें होता है, ठीक है, लेकिन उससे आगे बढ़े कभी नहीं वो लोग। हमको भी बोले थे कि नहीं, दूसरे समाज में तो नहीं वही ना, हम लोग कहाँ, आपके पिताजी घर वाला विरोध कर रहा है, इसीलिए हम लोग आए हैं इसी जानकारी के लिए, भाई बात करेंगे क्या चीज है। नहीं है तो जब विरोध क्या, मेरे घर से भी हमको सहमति मिला था। तो आपका पिताजी का, सुनिए ना, आपका पिताजी का कहना क्या है जानते हैं? उनका कहना है अभी आप लोग आए हुए हैं इसलिए मेरे पिताजी का सेंटेंस चेंज हो गया है, ठीक है। हम शादी के बाद भी अपने घर आए हैं। ठीक है, सबको पता था कि हम शादी कर चुके हैं। सुनिए ना, सुनिए ना, आपके पिताजी का क्या बात है आज, क्या बोल रहे हैं जान रहे हैं? बोल रहे हैं कि हम उसको संथाल समाज के कोख में पैदा किए और हमने बच्चा से लेकर पीजी डिग्री तक, पीएचडी तक, डॉक्टरेट तक, हमने संथाल समाज का पैसा, संथाल समाज का अनाज खिलाए हैं और उसमें लाखों, 20-25 लाख रुपए उसमें खर्चा किए हैं। वो समाज में किसी में जाए, वो बुद्धि सीख लिया, हमारा पूंजी वापस कर दे और चले जाए। संविधान में ये अधिकार है, लेकिन बाप के नाते हम ऐसा कहते हैं। इसमें क्या राय है आपका? इतना तो मेरे पिताजी को समझ नहीं था, जितना बड़ा बड़ा बात आप बोल रहे हैं ना, इतना तो पापा वो जानते भी नहीं है। अब ये कहाँ से बोल दे रहे हैं वो तो हम भी नहीं जानते हैं, क्योंकि हमको जहाँ तक पता है कि आप आज आए हैं और मेरे पापा का सेंटेंस चेंज हो गया होगा, लेकिन मेरी शादी को कई महीने हो चुका है, ठीक है, और मेरी शादी की जानकारी मेरे माँ बाप सबको था, ठीक है। हाँ, तो इसका मतलब आपके पिताजी को इतना जानकारी नहीं है, आपके पिताजी को इतना ज्ञान नहीं है कि आपको पढ़ा लिखा दिया, पीजी और पीएचडी करा दिया, आपके पिताजी को ज्ञान नहीं है। ये आपको भगवान ऊपर से दे दिया पढ़ने के लिए, पीजी कर दिए, उनका कोई योगदान नहीं, उसको जानकारी नहीं है। मेरे पापा का योगदान बहुत ज्यादा है। क्या योगदान है? बिल्कुल, मेरे पापा पैदा किए हैं, हमको पढ़ाई लिखाई में योगदान है, ठीक है। हाँ, क्या क्या योगदान है आपके पापा का, माँ का क्या क्या योगदान है, हमको बता दीजिए। आपको बताने की जरूरत नहीं है, ठीक है। माँ बाप क्या करता है, माँ बाप समाज का क्या योगदान है, समाज का क्या योगदान है? मेरे सुख दुख में आप लोग थे। समाज का क्या योगदान है? आप एक बात बताइए, मेरे मम्मी पापा का योगदान था, लेकिन जब जब मेरे साथ बुरा हुआ, जब जब मेरे साथ अच्छा हुआ, आप थे। मैं भी सरकारी नौकरी करता हूँ। मैं भी आप थे। सुनिए ना, मैं मेरे साथ बहुत कुछ बुरा हुआ है। मेरे साथ सुनिए ना, सुनिए ना। है कि मत पूछिए। अच्छा, सुनिएगा तब ना। बुरा हुआ है। मेरे माँ बाप थे, लेकिन मेरे समाज था। मेरे प्रश्न का भी जवाब दीजिए। मैं हर दिन डॉक्टर, मैं इलाज करता हूँ, बहुत लोगों का जान बचा देता हूँ, तो इसका मतलब मैं सब पेशेंट से शादी कर लूंगा? नहीं, आप पढ़े लिखे लोग हो करके, आप पढ़े लिखे, आप पढ़े लिखे इंसान ऐसा बात बोल रहे हैं कि किसी का इलाज कर देने से किसी की शादी होता है। हाँ, तो बहुत लोगों का तो हमने इलाज किया, बहुत लोगों का जीवन दान दे दिया, लेकिन क्या हम सब मतलब थोड़े होता है कि किसी का इलाज कर दिए तो उससे हम शादी कर ले। ये आप पढ़े लिखे होकर कैसे बात करते हैं? आपका जो पहला, इसके पहले प्रश्न जो पूछे कि बहुत हुआ था, उसमें नहीं हुआ था, तो हम भी बहुत लोगों का सेवा करते हैं, तो बढ़िया बढ़िया लड़की का इलाज कर देते हैं। किसी का सेवा कर देने से और किसी की इलाज कर देने से किसी से शादी कर लेते हैं? आप पढ़े लिखे लोग होकर कैसे बोलते हैं? आप कैसे डॉक्टर हैं? तो आप भी तो ऐसे ही कर रहे हैं कि हमारा सेवा कर दिया, उसमें आप लोग नहीं थे, तो इसलिए हमसे दोस्ती हो गया। नहीं, सेवा की बात नहीं, आप समाज का बात कर रहे हैं। मेरे सुख दुख ये नहीं, अभी तो आप आ गए हैं, आप आए थे पहले? समाज को आपने कभी पूछा था? नहीं, समाज आज पूछने आ रहा है। समाज तो जब दिखता है तो आएगा। आप कभी पूछे हैं? हम आपसे पूछ रहे हैं, आप कभी पूछे हैं? नहीं, नहीं, आप समाज की तरह से मिल रहे हैं। नहीं, आप समाज को कभी पूछे हैं? हम समाज को मानते हैं, ठीक है ना? समाज को आप कभी पूछे हैं? कभी पूछे हैं? नहीं, पूछने से तात्पर्य आपका क्या है? नहीं, तो आपने कहा, उसी प्रश्न पर आगे प्रश्न कर रहे हैं कि समाज कहाँ था। हाँ, तो आप पूछने से तात्पर्य आपका क्या है? समाज को पूछने से का तात्पर्य आपका क्या है? कि क्या पूछने से मतलब क्या है? आपके प्रश्न को ही आगे बढ़ाते हुए पूछ रहे हैं कि समाज उस समय कहाँ था, तो आपने समाज को पूछा था? हमने कहाँ अलग से पूछा है? आप ही के बात को रिपीट कर रहे हैं ना। हम अलग से कोई बात नहीं बोल रहे। कहाँ लिखा है कि जब आप किसी को पसंद करते हो, शादी करने जाते हो, तो अपने समाज के सभी लोगों से आपको इजाजत लेना है? क्या हम इससे शादी कर सकते हैं? क्या हम इससे शादी कर सकते हैं? देखिए, हमारा समाज लिखा पढ़ा समाज नहीं है। एक लाइन में पहले जान लीजिए, संथाल समाज लिखित समाज नहीं है। आप जो बात कर रहे हैं, संविधानिक समाज की बात कर रहे हैं, तो संविधान और समाज अंतर है, बहुत फीलिंग। जैसे आपने कहा कि उनसे आपको लगा, तो वो जो फीलिंग होता है, वो फीलिंग अलग चीज है, वो संविधान से गाइड नहीं होता है। आपने संविधान की बात किया, ये पढ़े लिखे लोगों की बात कर रहे हैं। तो हमारा बात, हमारे जानते हैं, मेरा पिताजी, मेरा पिताजी के बारे में सुन लीजिए। मेरे पिताजी बहुत गरीब थे और हमने भी उसको लेके चल रहा है। आप समझिए क्या कर रहे हैं, आपके पिताजी आपके खिलाफ क्या करेंगे? आपको नहीं, आप एक समाज को कोई केस देता है? आप एक लड़की को रोक रहे हैं कि हम लोग रोकने नहीं जा रहे हैं। हम लोग कहाँ रोकने आप देखिए, हम बता दे रहे हैं, जैसे एक लड़की किसी को पसंद करती है, आप लोग रोक रहे हैं। नहीं, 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 हम लोग नहीं रोक रहे हैं। कहाँ रोक रहे हैं? हम आपको रोक रहे हैं? हम आपको रही हो, आप लोग रोक रहे हैं हमको। हम आपको कहाँ रोकने की बात बोले? एक बार बोले हैं रोकने के लिए? हम तो डिस्कस कर रहे हैं कि ये एक भावनात्मक रूप से सामाजिक जो बात है, ये भावनात्मक होता है, आस्था की बात है। आज आस्था के आधार पर आप लोग कास्ट को लेकर के बोल रहे हैं ना कि हम दूसरे कास्ट में कर रहे हैं, कर लिए हैं, तो यहाँ पे हम गलत कर दिए सब कुछ। कास्ट, देश में कास्ट एग्जिस्ट करता है कि नहीं करता है? बिल्कुल एग्जिस्ट करता है। हाँ, तो कास्ट एग्जिस्ट करता है तो क्या कास्ट हमको रोक रहे हैं कि हम बाय बर्थ मिलता है या बाय आप हमको बोल रहे हैं ना, आप हमको बोल रहे हैं ना कि हम दूसरे कास्ट में शादी क्यों कर रहे हैं? नहीं, हम लोग ये तो इतना पूछना तो अधिकार है ना। आप क्या करिएगा, नहीं करिएगा, वो अलग बात है। इतना पूछना तो अधिकार है। आपको हम जवाब भी एकदम क्लियरली दे रहे हैं कि हाँ, हम दूसरे कास्ट में शादी कर लिए, लेकिन आप लोग हमको रोक रहे हैं ना। कहाँ आपको रोक रहे हैं? अभी तक बोले हैं रोकने के लिए? कोई बोला है आपको? मेरे पिताजी हम लोग जानकारी इकट्ठा करने आए हैं, हम लोग कहीं कुछ ऐसा करने नहीं आ रहे हैं। मेरे पिताजी का सेंटेंस चेंज हो गया है आप लोग आने के बाद। नहीं, तो मेरे पिताजी, चलो ठीक है, सपोर्ट नहीं कर रहे थे, लेकिन हाँ, मेरे अगेंस्ट में नहीं थे। हम लोग ये जानकारी लेने आए हैं, हम लोग चेंज हो गया है। हम लोग जानकारी लेने आए हैं, अभी हम लोग कुछ नहीं कर रहे हैं, हम लोग ये जानकारी लेने आ रहे हैं और उसके अलावा कभी कुछ नहीं। आप लोग की जानकारी के हिसाब से अभी हम भी बता दे रहे हैं कि हमको भी अधिकार है। आपसे जानकारी ये ले रहे हैं, हमको भी अधिकार है। पिताजी से जानकारी ले रहे हैं, आपसे जानकारी ले रहे हैं, अपने घर वाला से जानकारी, राय ले रहे हैं, और राय लेने के बाद क्या होगा वो हम लोग नहीं जानते हैं। हम लोग आपको थोड़े ना मना कर रहे हैं। कौन बोला मना करने? अभी तक तो नहीं, नहीं, आप लोग की बात से तो ऐसे ही लग रहा है। आप मेरे घर में लगने, आपको कैसे? मेरे शादी का विरोध कर रहे हैं। सुनिए, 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 अभी हम पांच बार बोलते हैं, सुनिए ना। पहले आप लोग हमको कोर्ट के बारे में बात कर रहे हैं। नहीं, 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 हम लोग को जानकारी करना। सुप्रीम कोर्ट में जाएंगे और ये करेंगे, इसलिए कि हम दूसरे कास्ट में शादी कर लिए। नहीं, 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 गलत बात। नौकरी का आप गलत बात, आप गलत बात, नौकरी पाई हो, गलत बात, गलत बात कर रहे थे। गलत बात बोल रहे हैं। सुनिए ना, अभी हम गलत बात नहीं, आपने खुद हमसे बात किया। अगर इससे पहले अगर आप भी हमसे बात कर रहे थे तो ये आप, तो हम सब आप हमारे बात का जवाब नहीं दे रहे तो हम क्या बोलेंगे? जितना अरे, क्या हुआ? हम आपको पिताजी से भी ज्यादा पंडित हो गए हैं। नहीं, ठीक है, आपको हम लोग अभी मना कहाँ कर रहे हैं? हम लोग जानकारी इकट्ठा कर रहे हैं, उसके अलावा और कुछ नहीं कर रहे हैं। इसके आगे आप जो फीलिंग से बात कर रहे हैं, तो फीलिंग से तो बहुत कुछ सोच सकता है। फीलिंग वाला बात तो हम लोग नहीं ना कर रहे। फीलिंग ᱱᱚᱜᱼᱚᱭ ᱱᱚᱝᱠᱟ ᱵᱮᱣᱨᱟ ᱠᱚᱢᱟ ᱵᱚᱱ ᱧᱮᱞ ᱠᱮᱫ ᱜᱮᱭᱟ ᱟᱨ ᱵᱚᱱ ᱧᱮᱞᱮᱫ ᱜᱮᱭᱟ᱾ ᱛᱚ ᱱᱚᱜᱼᱚᱭ ᱱᱚᱝᱠᱟ ᱛᱮᱦᱮᱧ ᱥᱟᱱᱛᱟᱲ ᱠᱩᱲᱤ ᱫᱤᱠᱩ ᱨᱮ ᱡᱟᱶᱟᱭᱚᱜ ᱠᱟᱱᱟ, ᱪᱮ ᱫᱤᱠᱩ ᱠᱚᱲᱟ ᱥᱟᱱᱛᱟᱲ ᱨᱮ ᱡᱟᱶᱟᱭᱚᱜ ᱠᱟᱱᱟ᱾ ᱢᱮᱱᱠᱷᱟᱱ ᱱᱚᱣᱟ ᱠᱚᱫᱚ ᱛᱮᱦᱮᱧ ᱟᱵᱚ, ᱢᱮᱱᱫᱚ ᱤᱧ ᱫᱩᱧ ᱢᱮᱱᱟ, ᱥᱚᱢᱟᱡᱽ ᱫᱚ ᱟᱵᱚ ᱜᱮᱵᱚᱱ ᱵᱚᱰᱮᱭᱟ᱾ ᱪᱮᱫᱟᱜ ᱥᱮ ᱥᱚᱢᱟᱡᱽ ᱨᱮ ᱟᱵᱚ ᱵᱚᱱ ᱡᱟᱱᱟᱢ ᱟᱠᱟᱱᱟ ᱟᱨ ᱟᱵᱚ ᱫᱟᱨᱟᱭ ᱛᱮᱜᱮ ᱥᱚᱢᱟᱡᱽ ᱵᱮᱱᱟᱜ ᱠᱟᱱᱟ᱾ ᱛᱚ ᱢᱤᱢᱤᱫᱴᱟᱝ ᱦᱚᱲ, ᱛᱮᱦᱮᱧ ᱤᱧ ᱢᱤᱫᱴᱤᱡ ᱦᱩᱭᱱᱟᱹᱧ ᱟᱨ ᱟᱹᱵᱤᱱ ᱡᱟᱦᱟᱸᱭ ᱵᱤᱱ ᱧᱮᱞᱮᱫ, ᱟᱹᱵᱤᱱ ᱦᱚᱸ ᱢᱤᱫᱴᱤᱡ, ᱟᱨ ᱡᱟᱦᱟᱸ ᱛᱤᱱᱟᱹᱜ ᱜᱮ ᱟᱵᱚ ᱥᱚᱢᱟᱡᱽ ᱨᱮ ᱡᱟᱦᱟᱸ ᱛᱤᱱᱟᱹᱜ ᱢᱟᱱᱣᱟ ᱢᱮᱱᱟᱜ ᱵᱚᱱᱟ, ᱡᱚᱛᱚ ᱦᱚᱲ ᱜᱮ ᱟᱵᱚᱣᱟᱜ ᱢᱤᱢᱤᱫᱴᱟᱝ ᱫᱟᱭᱤᱛᱛᱚ ᱢᱮᱱᱟᱜᱼᱟ ᱟᱵᱚ ᱥᱚᱢᱟᱡᱽ ᱯᱨᱚᱛᱤ᱾ ᱛᱚ ᱡᱚᱛᱚ ᱦᱚᱲ ᱜᱮ ᱱᱚᱝᱠᱟ ᱟᱞᱚᱵᱚᱱ ᱢᱮᱱᱮᱜᱼᱟ, ᱟᱞᱚᱵᱚᱱ ᱢᱚᱱᱮᱜᱼᱟ ᱡᱮ ᱤᱧ ᱫᱚ ᱢᱤᱫᱴᱟᱝ ᱵᱷᱮᱞᱩᱞᱮᱥ ᱦᱚᱲ ᱠᱟᱹᱱᱟᱹᱧ᱾ ᱵᱟᱝᱜᱮ, ᱟᱢᱟᱜ ᱫᱚ ᱟᱹᱰᱤᱜᱟᱱ ᱢᱟᱹᱱ ᱟᱨ ᱢᱚᱦᱚᱛ ᱢᱮᱱᱟᱜᱼᱟ ᱥᱚᱢᱟᱡᱽ ᱛᱟᱞᱟᱨᱮ᱾ ᱟᱢ ᱡᱩᱫᱤ ᱵᱟᱨᱦᱮ ᱨᱮ ᱡᱟᱦᱟᱱᱟᱜ ᱵᱮᱵᱟᱹᱲᱤᱡ ᱮᱢ ᱠᱟᱹᱢᱤᱭᱟ, ᱚᱱᱟ ᱨᱮᱱᱟᱜ ᱟᱸᱪ ᱟᱢ ᱴᱷᱮᱱ ᱫᱚ ᱛᱤᱱᱟᱹᱜ ᱧᱩᱨᱩᱜᱼᱟ ᱪᱮ ᱵᱟᱭ ᱧᱩᱨᱩᱜᱼᱟ, ᱢᱮᱱᱠᱷᱟᱱ ᱥᱚᱢᱟᱡᱽ ᱨᱮᱫᱚ ᱩᱱᱟᱹᱜ ᱢᱟᱨᱟᱝ ᱟᱸᱪ ᱧᱩᱨᱩᱜᱼᱟ ᱡᱮ ᱟᱢᱟᱜ ᱢᱤᱫᱴᱟᱝ ᱦᱩᱰᱤᱧ ᱦᱩᱰᱤᱧ ᱠᱟᱹᱢᱤ ᱠᱷᱟᱹᱛᱤᱨ ᱥᱟᱨᱟ ᱥᱚᱢᱟᱡᱽ, ᱯᱩᱨᱟᱹ ᱫᱤᱥᱚᱢ ᱟᱨ ᱫᱷᱟᱹᱨᱛᱤ ᱡᱟᱠᱟᱛ ᱨᱮ ᱵᱚᱫᱱᱟᱢ ᱩᱛᱟᱹᱨᱚᱜᱼᱟᱭ᱾ ᱡᱟᱦᱟᱸ ᱞᱮᱠᱟ ᱢᱟᱲᱚᱛᱤ ᱢᱟᱨᱰᱤ ᱢᱮᱱᱮᱜᱼᱟᱭ, ᱱᱚᱣᱟ ᱫᱚ ᱤᱧᱟᱹᱜ ᱡᱚᱥᱴ ᱤᱧᱟᱹᱜ ᱯᱟᱨᱥᱚᱱᱟᱞ ᱢᱮᱴᱟᱨ ᱠᱟᱱᱟ, ᱱᱚᱣᱟ ᱫᱚ ᱥᱟᱢᱟᱡᱤᱠ ᱫᱚ ᱪᱮᱫᱟᱜ ᱯᱮ ᱤᱫᱤᱭᱮᱫ ᱛᱤᱧᱟ? ᱢᱮᱱᱠᱷᱟᱱ ᱥᱟᱢᱟᱡᱤᱠ ᱵᱟᱞᱮ ᱤᱫᱤᱭᱮᱫᱼᱟ, ᱠᱤᱱᱛᱩ ᱥᱚᱢᱟᱡᱽ ᱠᱷᱚᱱ ᱡᱮᱦᱮᱛᱩ ᱟᱢᱮᱢ ᱚᱯᱮᱞ ᱟᱠᱟᱱᱟ, ᱩᱱᱤ ᱥᱚᱢᱟᱡᱽ ᱢᱟ ᱫᱩᱠ ᱟᱨ ᱦᱟᱨᱠᱮᱛ ᱟᱨ ᱚᱯᱚᱢᱟᱱ ᱛᱮᱦᱮᱧ ᱧᱮᱞ ᱯᱟᱲᱟᱣᱟᱭ ᱜᱮᱭᱟ, ᱟᱢ ᱡᱟᱦᱟᱱᱟᱜ ᱜᱮᱢ ᱢᱮᱱ ᱠᱮᱫ ᱱᱚᱣᱟ ᱤᱫᱤ ᱠᱟᱛᱮ᱾ ᱛᱚ ᱚᱱᱟᱛᱮ ᱛᱮᱦᱮᱧ ᱤᱧ ᱥᱟᱱᱟᱢ ᱟᱵᱚ ᱥᱟᱱᱛᱟᱲ ᱥᱚᱢᱟᱡᱽ ᱟᱨ ᱟᱹᱫᱤᱵᱟᱹᱥᱤ ᱥᱚᱢᱟᱡᱽ, ᱡᱟᱦᱟᱸ ᱛᱤᱱᱟᱹᱜ ᱟᱵᱚᱨᱮᱱ ᱢᱟᱱᱣᱟ ᱠᱚ ᱢᱮᱱᱟᱜ ᱟᱠᱟᱫ ᱵᱚᱱᱟ ᱟᱵᱚ ᱥᱚᱢᱟᱡᱽ ᱛᱟᱞᱟᱨᱮ, ᱡᱚᱛᱚ ᱦᱚᱲ ᱱᱚᱝᱠᱟ ᱫᱟᱭᱤᱛᱛᱚ ᱦᱤᱱᱚᱛᱟ ᱟᱞᱚᱵᱚᱱ ᱢᱚᱱᱮᱜ ᱢᱟ᱾ ᱟᱵᱚᱣᱟᱜ ᱫᱚ ᱢᱤᱫᱴᱟᱝ ᱥᱚᱢᱟᱡᱽ ᱛᱟᱞᱟᱨᱮ, ᱢᱮᱱᱫᱚ ᱟᱵᱚᱣᱟᱜ ᱢᱤᱢᱤᱫᱴᱟᱝ ᱠᱟᱹᱢᱤ ᱦᱚᱨᱟ ᱥᱚᱢᱟᱡᱽ ᱛᱟᱞᱟ ᱨᱮᱱᱟᱝ ᱠᱟᱱᱟ᱾ ᱟᱨ ᱱᱚᱝᱠᱟᱱᱟᱜ ᱵᱚᱱ ᱠᱟᱹᱢᱤᱭᱟ ᱡᱮ ᱚᱱᱠᱟᱱ ᱠᱟᱹᱢᱤᱛᱮ ᱥᱚᱢᱟᱡᱽ ᱨᱮᱭᱟᱜ ᱤᱡᱽᱡᱚᱛ ᱚᱛ ᱨᱮ ᱟᱞᱚ ᱧᱩᱨᱩᱜ ᱛᱟᱵᱚᱱ ᱢᱟ᱾ ᱛᱚ ᱱᱚᱣᱟ ᱤᱫᱤ ᱠᱟᱛᱮ ᱡᱟᱹᱥᱛᱤ ᱠᱟᱭᱛᱮ ᱟᱵᱚᱨᱮᱱ ᱚᱞᱚᱜ ᱯᱟᱲᱦᱟᱣ ᱠᱚᱲᱟ ᱜᱤᱫᱟᱹᱨ ᱠᱚ ᱟᱨ ᱠᱩᱲᱤ ᱜᱤᱫᱟᱹᱨ ᱠᱚ, ᱱᱩᱠᱩ ᱛᱟᱞᱟ ᱨᱮᱦᱚᱸ ᱛᱮᱦᱮᱧ ᱤᱧ ᱠᱷᱟᱴᱚ ᱢᱟᱪᱷᱟᱛᱮ ᱠᱟᱛᱷᱟᱧ ᱫᱚᱦᱚ ᱛᱟᱨᱟ ᱟᱵᱚᱱ ᱠᱟᱱᱟ ᱡᱮ ᱡᱟᱭᱜᱟ ᱡᱟᱭᱜᱟ ᱨᱮ ᱛᱤᱱᱟᱹᱜ ᱜᱟᱱ ᱯᱨᱳᱜᱨᱟᱢ ᱠᱚᱨᱮ ᱟᱵᱚᱨᱮᱱ ᱥᱟᱨᱱᱟ ᱢᱤᱰᱤᱭᱟ ᱨᱮᱱ ᱴᱤᱢ ᱦᱚᱸᱠᱚ ᱪᱟᱞᱟᱜᱼᱟ ᱡᱮ ᱢᱤᱫᱴᱟᱝ ᱱᱤᱭᱩᱡᱽ ᱠᱟᱞᱮᱠᱥᱚᱱ ᱵᱟᱠᱷᱨᱟ ᱠᱚ᱾ ᱛᱚ ᱡᱟᱭᱜᱟ ᱡᱟᱭᱜᱟ ᱨᱮᱠᱚ ᱧᱮᱞᱮᱫ ᱠᱚᱣᱟ, ᱯᱨᱳᱜᱨᱟᱢ ᱫᱚ ᱥᱟᱱᱛᱟᱲᱤ ᱥᱟᱶᱛᱟᱨᱤ ᱯᱨᱳᱜᱨᱟᱢ ᱦᱩᱭᱩᱜᱼᱟ, ᱢᱮᱱᱫᱚ ᱥᱩᱱᱟᱹᱨᱟᱢ ᱥᱚᱨᱮᱱ ᱡᱚᱭᱚᱱᱛᱤ ᱞᱮᱠᱟᱱ ᱠᱟᱛᱷᱟ ᱢᱮᱱᱢᱮ, ᱯᱚᱱᱰᱤᱛ ᱨᱚᱜᱷᱩᱱᱟᱛᱷ ᱢᱩᱨᱢᱩ ᱡᱚᱭᱚᱱᱛᱤ ᱞᱮᱠᱟᱱ ᱠᱟᱛᱷᱟ ᱢᱮᱱᱢᱮ, ᱪᱮᱫ ᱪᱚᱝ ᱢᱤᱫᱴᱟᱝ ᱥᱳᱥᱤᱭᱟᱞ ᱯᱨᱳᱜᱨᱟᱢ ᱜᱮ ᱦᱩᱭᱩᱜᱼᱟ᱾ ᱢᱮᱱᱠᱷᱟᱱ ᱚᱱᱟ ᱫᱚ ᱚᱱᱠᱟᱱ ᱡᱟᱭᱜᱟ ᱠᱚᱦᱚᱸ ᱛᱟᱦᱮᱱᱟ, ᱛᱤᱱᱟᱹᱜ ᱜᱟᱱ ᱟᱵᱚᱨᱮᱱ ᱪᱟᱹᱠᱨᱤᱭᱟᱹ ᱠᱚᱲᱟ ᱠᱚ, ᱢᱮᱱᱫᱚ ᱪᱟᱹᱠᱨᱤᱭᱟᱹ ᱜᱷᱟᱨᱚᱸᱡᱽ ᱨᱮᱱ ᱠᱩᱲᱤ ᱜᱤᱫᱟᱹᱨ ᱠᱚᱠᱚ ᱦᱮᱡ ᱠᱚᱜ ᱛᱟᱵᱚᱱᱟ, ᱵᱟᱠᱷᱟᱱ ᱠᱩᱲᱤ ᱜᱤᱫᱟᱹᱨ ᱠᱚᱠᱚ ᱦᱮᱡ ᱠᱚᱜᱼᱟ, ᱢᱮᱠᱥᱤᱢᱟᱢ ᱪᱟᱹᱠᱨᱤᱭᱟᱹ ᱜᱷᱟᱨᱚᱸᱡᱽ ᱨᱮᱱ ᱦᱚᱲ ᱦᱚᱯᱚᱱ ᱠᱚᱣᱟᱜ ᱟᱠᱚᱣᱟᱜ ᱪᱟᱹᱞᱤ ᱪᱚᱲᱚᱱᱤ, ᱟᱠᱚᱨᱮᱱ ᱜᱤᱫᱽᱨᱟᱹ ᱠᱚᱣᱟᱜ ᱪᱟᱹᱞᱤ ᱪᱚᱲᱚᱱᱤ ᱱᱚᱣᱟ ᱧᱮᱞ ᱧᱟᱢᱚᱜ ᱠᱟᱱᱟ, ᱩᱱᱠᱩ ᱥᱟᱱᱛᱟᱲ ᱨᱚᱲ ᱵᱟᱠᱚ ᱪᱮᱫ ᱟᱠᱚ ᱠᱟᱱᱟ ᱴᱳᱴᱟᱞᱤ᱾ ᱚᱞᱪᱤᱠᱤ ᱢᱟ ᱪᱷᱟᱲᱚ ᱜᱮ, ᱥᱟᱱᱛᱟᱲᱤ ᱨᱚᱲ ᱴᱳᱴᱟᱞᱤ ᱵᱟᱠᱚ ᱵᱟᱰᱟᱭ ᱫᱟᱲᱮᱭᱟᱜ ᱠᱟᱱᱟ᱾ ᱟᱨ ᱟᱵᱚ ᱥᱚᱢᱟᱡᱽ ᱨᱮᱱᱟᱜ ᱟᱹᱨᱤᱪᱟᱹᱞᱤ ᱪᱮᱫ ᱠᱟᱱᱟ, ᱢᱟᱹᱡᱷᱤ ᱦᱟᱲᱟᱢ ᱚᱠᱚᱭ ᱠᱟᱱᱟ, ᱡᱟᱦᱮᱨ ᱚᱠᱟᱨᱮ, ᱫᱷᱚᱨᱚᱢ ᱪᱮᱫ ᱠᱟᱱᱟ, ᱱᱚᱣᱟ ᱢᱟ ᱴᱳᱴᱟᱞᱤ ᱜᱮ ᱵᱟᱵᱚᱱ ᱵᱟᱰᱟᱭᱟ᱾ ᱤᱱᱟᱹᱠᱷᱟᱱ ᱠᱷᱩᱫ ᱡᱩᱫᱤ ᱟᱡ ᱟᱡ ᱛᱮᱫ ᱛᱮ ᱱᱤᱡᱮ ᱛᱮ ᱵᱟᱭ ᱴᱷᱤᱠᱟᱹ ᱫᱟᱲᱮᱭᱟᱜᱼᱟ, ᱤᱱᱟᱹᱠᱷᱟᱱ ᱩᱱᱤ ᱥᱚᱢᱟᱡᱽ ᱪᱮᱠᱟᱭ ᱴᱷᱤᱠᱟᱹᱭᱟ ᱡᱮ ᱤᱧᱟᱹᱜ ᱥᱚᱢᱟᱡᱽ ᱚᱠᱟ ᱠᱟᱱᱟ, ᱤᱧ ᱵᱟᱠᱷᱨᱟ ᱫᱚ ᱚᱠᱟ ᱫᱚ ᱵᱩᱜᱤᱭᱟ ᱟᱨ ᱚᱠᱟ ᱫᱚ ᱵᱟᱹᱲᱤᱡᱟᱜ ᱠᱟᱱᱟ? ᱛᱚ ᱚᱱᱟᱛᱮ ᱛᱮᱦᱮᱧ ᱤᱧ ᱡᱟᱦᱟᱸ ᱟᱵᱚ ᱥᱟᱱᱛᱟᱲ ᱥᱚᱢᱟᱡᱽ ᱨᱮᱱ ᱟᱭᱳᱼᱵᱟᱵᱟ ᱟᱨ ᱵᱩᱫᱽᱫᱷᱤᱡᱤᱵᱤ ᱠᱚ ᱛᱟᱞᱟᱨᱮ ᱡᱚᱛᱚ ᱠᱚᱜᱮ ᱱᱚᱣᱟ ᱫᱚ ᱵᱤᱪᱟᱹᱨ ᱟᱨ ᱵᱤᱢᱚᱨᱥ ᱨᱮᱱᱟᱜ ᱠᱟᱛᱷᱟ ᱠᱟᱱᱟ ᱡᱮ ᱛᱮᱦᱮᱧ ᱜᱤᱫᱽᱨᱟᱹ ᱫᱚ ᱦᱩᱰᱤᱧ ᱜᱮᱭᱟᱭ ᱢᱮᱱᱛᱮ ᱩᱱᱤ ᱟᱲᱟᱜ ᱜᱤᱰᱤ ᱫᱚ ᱵᱟᱝ ᱞᱟᱹᱠᱛᱤᱜ ᱠᱟᱱᱟ, ᱪᱮᱫᱟᱜ ᱪᱮ ᱩᱱᱤ ᱴᱷᱮᱱ ᱥᱚᱢᱟᱡᱽ ᱨᱮᱭᱟᱜ ᱤᱡᱽᱡᱚᱛ ᱛᱟᱦᱮᱸ ᱠᱚᱜ ᱠᱟᱱ ᱛᱟᱵᱚᱱᱟ᱾ ᱟᱨ ᱜᱤᱫᱽᱨᱟᱹ ᱫᱚ ᱞᱚᱥᱚᱫ ᱞᱮᱠᱟᱱ ᱦᱚᱲ ᱠᱟᱱᱟ ᱠᱚ, ᱞᱚᱥᱚᱫ ᱡᱟᱦᱟᱸ ᱞᱮᱠᱟᱢ ᱜᱩᱞᱟᱹᱴ ᱮᱢᱟᱱᱟᱢ ᱚᱱᱠᱟ ᱜᱮ ᱵᱮᱱᱟᱜ ᱟᱭ᱾ ᱟᱨ ᱜᱤᱫᱽᱨᱟᱹ ᱫᱚ ᱩᱱᱤ ᱛᱩᱞᱩᱡ ᱡᱤᱡ ᱠᱟᱱᱟᱭ ᱢᱤᱫᱴᱤᱡ ᱵᱟᱞᱮ ᱫᱟᱨᱮ, ᱦᱩᱰᱤᱧ ᱡᱟᱦᱟᱸ ᱫᱟᱨᱮ ᱯᱚᱦᱟ ᱨᱟᱠᱟᱵ ᱠᱟᱱᱟ, ᱡᱩᱫᱤ ᱱᱚᱛᱮ ᱞᱟᱰᱮᱜ ᱠᱟᱱᱟᱢ ᱧᱮᱞᱮᱜᱼᱟ ᱠᱚᱪᱮ ᱠᱚᱪᱮ, ᱚᱱᱟ ᱡᱩᱫᱤ ᱩᱱ ᱵᱮᱲᱟ ᱚᱱᱠᱟ ᱜᱮᱢ ᱟᱲᱟᱜ ᱜᱤᱰᱤ ᱠᱟᱜᱼᱟ, ᱚᱱᱟ ᱫᱚ ᱚᱱᱛᱮ ᱜᱮ ᱪᱟᱞᱟᱜᱼᱟ᱾ ᱟᱨ ᱠᱮᱴᱮᱡ ᱞᱮᱱᱠᱷᱟᱱ ᱚᱱᱟ ᱫᱚ ᱵᱟᱢ ᱥᱤᱫᱷᱟᱹ ᱫᱟᱲᱮᱭᱟᱜᱼᱟ, ᱟᱨᱮᱢ ᱱᱚᱝᱠᱟᱭ ᱠᱷᱟᱱ ᱩᱱᱤ ᱫᱚ ᱨᱟᱹᱯᱩᱫᱚᱜᱼᱟᱭ᱾ ᱡᱟᱦᱟᱸ ᱞᱮᱠᱟ ᱡᱩᱫᱤ ᱢᱤᱫᱴᱤᱡ ᱵᱟᱞᱚᱠ ᱦᱩᱰᱤᱧ ᱠᱷᱚᱱ ᱡᱩᱫᱤ ᱩᱱᱤ ᱩᱪᱤᱛ ᱜᱮᱭᱟᱱ ᱵᱟᱢ ᱪᱟᱞᱟᱭᱟ, ᱟᱨ ᱩᱱᱤ ᱡᱮᱛᱮ ᱵᱮᱲᱟ ᱦᱟᱨᱟᱜ ᱟᱭ ᱚᱥᱟᱢᱟᱡᱤᱠ ᱜᱮᱭᱟᱱ ᱛᱮ ᱯᱮᱨᱮᱡ ᱞᱮᱱᱠᱷᱟᱱ, ᱩᱱᱤ ᱡᱩᱫᱤ ᱥᱟᱢᱟᱡᱤᱠ ᱜᱮᱭᱟᱱᱮᱢ ᱮᱢᱟᱭᱟ, ᱩᱱᱤ ᱩᱱ ᱡᱚᱦᱚᱜ ᱫᱚᱭ ᱨᱟᱹᱜᱤᱭᱟᱢᱟᱭ᱾ ᱩᱱᱤ ᱱᱤᱡ ᱠᱚ ᱟᱹᱰᱤ ᱢᱟᱨᱟᱝ ᱥᱤᱠᱠᱷᱤᱛ ᱮ ᱢᱚᱱᱮᱜᱼᱟ᱾ ᱚᱱᱟ ᱡᱤᱱᱤᱥ ᱛᱮᱦᱮᱧ ᱟᱵᱚ ᱥᱟᱱᱛᱟᱲ ᱥᱚᱢᱟᱡᱽ ᱨᱮ ᱦᱩᱭᱩᱜ ᱠᱟᱱ ᱠᱷᱟᱹᱛᱤᱨ ᱛᱮᱦᱮᱧ ᱢᱟᱞᱚᱛᱤ ᱢᱟᱨᱰᱤ ᱞᱮᱠᱟᱱ ᱮᱠᱡᱟᱢᱯᱚᱞ ᱟᱵᱚ ᱵᱚᱱ ᱧᱮᱞᱮᱜᱼᱟ᱾ ᱛᱚ ᱚᱱᱟ ᱤᱫᱤ ᱠᱟᱛᱮ ᱥᱟᱱᱟᱢ ᱠᱚ ᱛᱟᱞᱟᱨᱮ ᱱᱮᱦᱚᱨ ᱛᱟᱦᱮᱱ ᱠᱟᱱᱟ ᱡᱮ ᱢᱤᱫ ᱫᱟᱭᱟ ᱠᱟᱛᱮ ᱟᱵᱚ ᱡᱟᱦᱟᱸ ᱛᱤᱱᱟᱹᱜ ᱵᱤᱡᱤ ᱟᱨ ᱵᱮᱥᱛᱚ ᱨᱮᱵᱚᱱ ᱛᱟᱦᱮᱱ ᱨᱮᱦᱚᱸ ᱜᱮ, ᱟᱵᱚᱨᱮᱱ ᱜᱤᱫᱽᱨᱟᱹ ᱯᱤᱫᱟᱹᱨ ᱠᱚᱫᱚ ᱟᱵᱚᱣᱟᱜ ᱥᱟᱢᱟᱡᱤᱠ ᱜᱮᱭᱟᱱ ᱫᱚᱵᱚᱱ ᱮᱢᱟ ᱠᱚᱢᱟ ᱜᱮ, ᱡᱮ ᱵᱟᱹᱵᱩ ᱟᱢ ᱫᱚ ᱥᱟᱨᱱᱟ ᱫᱷᱚᱨᱚᱢ ᱨᱤᱱᱤᱡ ᱦᱚᱲ ᱠᱟᱱᱟᱢ ᱵᱮᱴᱟ, ᱟᱢᱟᱜ ᱫᱷᱚᱨᱚᱢ ᱟᱹᱨᱤᱪᱟᱹᱞᱤ ᱱᱚᱝᱠᱟᱱᱟᱜ ᱠᱟᱱᱟ ᱡᱮ ᱟᱵᱚ ᱫᱚ ᱛᱮᱦᱮᱧ ᱡᱩᱫᱤ ᱟᱢ ᱫᱚᱢ ᱦᱮᱢᱵᱨᱚᱢ ᱠᱟᱱᱟ, ᱤᱱᱟᱹᱠᱷᱟᱱ ᱦᱮᱢᱵᱨᱚᱢ ᱥᱟᱞᱟᱜ ᱵᱟᱢ ᱟᱱᱟᱱᱤᱭᱟᱹᱜᱼᱟ ᱵᱟᱹᱵᱩ᱾ ᱟᱵᱚᱣᱟᱜ ᱯᱟᱹᱨᱤᱥ ᱯᱟᱹᱨᱤᱥ ᱟᱱᱟᱱᱤᱭᱟᱹ ᱫᱚ ᱵᱟᱭ ᱜᱟᱯᱟᱱᱟ᱾ ᱱᱚᱣᱟ ᱥᱟᱶᱛᱟᱨᱤ ᱟᱹᱨᱤᱪᱟᱹᱞᱤ ᱨᱮ ᱱᱚᱝᱠᱟ ᱛᱚᱞ ᱢᱮᱱᱟᱜᱼᱟ, ᱫᱤᱠᱩ ᱥᱟᱞᱟᱜ ᱵᱟᱵᱚᱱ ᱵᱟᱯᱞᱟᱜᱼᱟ᱾ ᱟᱨ ᱟᱵᱚᱣᱟᱜ ᱚᱞ ᱪᱤᱠᱤ ᱫᱷᱚᱨᱢᱚ ᱜᱨᱚᱱᱛᱷᱚ ᱦᱤᱛᱟᱹᱞ ᱠᱟᱱᱟ᱾ ᱱᱚᱣᱟ ᱠᱚ ᱛᱤᱱᱟᱹᱜ ᱜᱟᱱ ᱠᱚᱢᱯᱟᱞᱥᱚᱨᱤ ᱪᱤᱡᱽ, ᱱᱚᱣᱟ ᱠᱚᱫᱚ ᱟᱵᱚᱨᱮᱱ ᱜᱤᱫᱽᱨᱟᱹ ᱠᱚ ᱜᱮᱭᱟᱱ ᱵᱚᱱ ᱪᱟᱞ ᱟᱠᱚ ᱢᱟ᱾ ᱟᱨ ᱵᱟᱠᱷᱟᱱ ᱟᱜᱟᱢ ᱫᱤᱱ ᱨᱮ ᱟᱵᱚᱣᱟᱜ ᱥᱚᱢᱟᱡᱽ ᱚᱠᱟ ᱦᱚᱨ ᱰᱟᱦᱟᱨ ᱛᱮ ᱪᱟᱞᱟᱜᱼᱟ, ᱱᱚᱣᱟ ᱫᱚ ᱤᱫᱩ ᱪᱚᱝ ᱜᱮ ᱚᱠᱚᱭ ᱦᱚᱸ ᱵᱟᱭ ᱢᱮᱱ ᱫᱟᱲᱮᱭᱟᱜᱼᱟ᱾ ᱩᱱ ᱡᱚᱠᱷᱟ ᱚᱠᱛᱚ ᱜᱮ ᱞᱟᱹᱭ ᱟᱵᱚᱱᱟᱭ ᱛᱤᱱᱟᱹᱜ ᱵᱮᱥ ᱦᱚᱨ ᱛᱮ ᱥᱚᱢᱟᱡᱽ ᱮ ᱛᱟᱲᱟᱢᱟ ᱪᱮ ᱛᱤᱱᱟᱹᱜ ᱵᱟᱹᱲᱤᱡ ᱦᱚᱨ ᱛᱮ ᱥᱚᱢᱟᱡᱽ ᱮ ᱛᱟᱲᱟᱢᱟ᱾ ᱚᱱᱟ ᱠᱷᱟᱹᱛᱤᱨ ᱫᱮᱞᱟ ᱵᱚᱱ, ᱡᱟᱦᱟᱸ ᱛᱤᱱᱟᱹᱜ ᱢᱟᱨᱟᱝ ᱢᱟᱨᱟᱝ ᱜᱮ ᱪᱟᱹᱠᱨᱤ ᱠᱮᱫ ᱮᱢ, ᱡᱟᱦᱟᱸ ᱛᱤᱱᱟᱹᱜ ᱢᱟᱨᱟᱝ ᱜᱮᱢ ᱚᱯᱷᱤᱥᱚᱨ ᱮᱱ, ᱫᱟᱭᱟ ᱠᱟᱛᱮᱱ ᱥᱟᱱᱛᱟᱲ ᱚᱞ ᱟᱨ ᱨᱚᱲ ᱟᱨ ᱟᱵᱚᱣᱟᱜ ᱟᱹᱨᱤᱪᱟᱹᱞᱤ ᱥᱟᱶᱦᱮᱫ ᱫᱚ ᱵᱟᱝ ᱵᱚᱱ ᱵᱟᱹᱜᱤᱭᱟ᱾ ᱱᱚᱣᱟ ᱛᱩᱞᱩᱡ ᱜᱮᱵᱚᱱ ᱛᱟᱦᱮᱱᱟ᱾ ᱢᱮᱱᱫᱚ ᱠᱟᱹᱠᱤ ᱟᱭᱳᱣᱟᱜ ᱚᱞ ᱨᱚᱲ ᱛᱮ ᱟᱹᱠᱤᱞ ᱜᱮᱭᱟᱱ ᱟᱨᱡᱟᱣ ᱥᱟᱶᱛᱮ ᱡᱟᱱᱟᱢ ᱟᱭᱳᱣᱟᱜ ᱚᱞ ᱨᱚᱲ ᱟᱨ ᱟᱡᱟᱜ ᱟᱹᱨᱤᱪᱟᱹᱞᱤ ᱦᱚᱸ ᱟᱵᱚ ᱵᱚᱱ ᱵᱟᱧᱪᱟᱣ ᱫᱚᱦᱚᱭᱟ᱾ ᱱᱚᱣᱟ ᱢᱮᱱ ᱠᱟᱛᱮ ᱛᱮᱦᱮᱧᱟᱜ ᱱᱚᱣᱟ ᱟᱠᱷᱲᱟ ᱱᱚᱰᱮ ᱜᱮ ᱛᱷᱩᱠᱩᱢ ᱵᱚᱱ ᱫᱚᱦᱚᱭᱮᱫᱼᱟ᱾ ᱚᱱᱟ ᱥᱟᱶᱛᱮ ᱢᱩᱪᱟᱹᱫ ᱨᱮ ᱱᱚᱣᱟ ᱟᱨᱫᱟᱥ ᱟᱯᱮ ᱥᱟᱱᱟᱢ ᱠᱚ ᱛᱟᱞᱟᱨᱮ ᱛᱟᱦᱮᱱ ᱠᱟᱱᱟ᱾ ᱱᱚᱜᱼᱚᱭ ᱵᱚᱱ ᱧᱮᱞᱮᱫ ᱜᱮᱭᱟ, ᱱᱤᱛᱚᱜ ᱥᱟᱱᱛᱟᱲ ᱠᱩᱲᱤ ᱫᱤᱠᱩ ᱨᱮᱠᱚ ᱡᱟᱶᱟᱭᱚᱜ ᱠᱟᱱᱟ, ᱟᱨ ᱵᱟᱝᱠᱷᱟᱱ ᱥᱟᱱᱛᱟᱲ ᱠᱚᱲᱟ ᱦᱚᱸ ᱫᱤᱠᱩ ᱵᱟᱹᱦᱩ ᱠᱚ ᱟᱹᱜᱩᱭᱮᱫ ᱠᱚᱣᱟ᱾ ᱱᱚᱣᱟ ᱨᱮ ᱥᱚᱢᱟᱡᱽ ᱛᱤᱱᱟᱹᱜ ᱠᱷᱚᱛᱤᱜ ᱠᱟᱱᱟ, ᱵᱟᱭ ᱠᱷᱚᱛᱤᱜ ᱠᱟᱱᱟ, ᱧᱮᱞ ᱛᱮᱢᱟ ᱵᱟᱭ ᱴᱷᱤᱠᱟᱹᱜ ᱠᱟᱱᱟ, ᱢᱮᱱᱠᱷᱟᱱ ᱟᱹᱱᱤᱵᱷᱟᱹᱵᱤ ᱟᱨ ᱚᱱᱛᱚᱨ ᱛᱮᱢ ᱩᱭᱦᱟᱹᱨ ᱞᱮᱠᱷᱟᱱ ᱱᱚᱣᱟ ᱫᱚ ᱟᱹᱰᱤ ᱢᱟᱨᱟᱝ ᱜᱮ ᱞᱚᱥ ᱟᱨ ᱠᱷᱚᱛᱤ ᱦᱩᱭᱩᱜ ᱠᱟᱱ ᱛᱟᱵᱚᱱᱟ᱾ ᱛᱚ ᱱᱚᱣᱟ ᱤᱫᱤ ᱠᱟᱛᱮ ᱛᱮᱦᱮᱧ ᱥᱟᱨᱱᱟ ᱢᱤᱰᱤᱭᱟ ᱮᱠᱞᱟ ᱛᱮ ᱪᱮᱫ ᱰᱤᱥᱟᱭᱤᱰ ᱦᱚᱸ ᱵᱟᱭ ᱪᱟᱞ ᱫᱟᱲᱮᱭᱟᱵᱚᱱᱟ ᱡᱮ ᱛᱤᱱᱟᱹᱜ ᱵᱮᱥᱚᱜ ᱠᱟᱱᱟ ᱪᱮ ᱛᱤᱱᱟᱹᱜ ᱵᱟᱹᱲᱤᱡᱚᱜ ᱠᱟᱱᱟ᱾ ᱚᱱᱟ ᱤᱫᱤ ᱠᱟᱛᱮ ᱛᱮᱦᱮᱧ ᱟᱵᱚᱨᱮᱱ ᱥᱟᱱᱛᱟᱲ ᱥᱚᱢᱟᱡᱽ ᱨᱮᱱ ᱵᱩᱫᱽᱫᱷᱤᱡᱤᱵᱤ ᱛᱟᱞᱟᱨᱮ ᱱᱚᱣᱟ ᱤᱫᱤ ᱠᱟᱛᱮ ᱢᱤᱫᱴᱟᱝ ᱥᱟᱨᱱᱟ ᱢᱤᱰᱤᱭᱟ ᱟᱨᱫᱟᱥ ᱮ ᱫᱚᱦᱚ ᱠᱟᱜ ᱠᱟᱱᱟ, ᱱᱚᱣᱟ ᱛᱤᱱᱟᱹᱜ ᱵᱮᱥᱚᱜ ᱠᱟᱱᱟ ᱪᱮ ᱛᱤᱱᱟᱹᱜ ᱵᱟᱹᱲᱤᱡᱚᱜ ᱠᱟᱱᱟ᱾ ᱡᱩᱫᱤ ᱱᱚᱝᱠᱟ ᱟᱵᱚ ᱥᱚᱢᱟᱡᱽ ᱨᱮ ᱫᱤᱱ ᱜᱮ, ᱫᱤᱱᱟᱹᱢ ᱜᱮ ᱱᱚᱝᱠᱟ ᱧᱮᱞ ᱟᱠᱟ ᱵᱚᱱ ᱛᱟᱦᱮᱱᱟ, ᱜᱟᱯᱟ ᱢᱮᱭᱟᱝ ᱟᱵᱚᱣᱟᱜ ᱥᱚᱢᱟᱡᱽ ᱚᱠᱟ ᱦᱚᱨ ᱰᱟᱦᱟᱨ ᱛᱮ ᱛᱟᱲᱟᱢᱟᱭ? ᱱᱚᱣᱟ ᱤᱫᱤ ᱠᱟᱛᱮ ᱡᱩᱫᱤ ᱡᱟᱦᱟᱸᱭᱟᱜ ᱢᱤᱫᱴᱟᱝ ᱢᱚᱱ ᱨᱮ ᱚᱱᱠᱟᱱ ᱡᱤᱱᱤᱥ ᱛᱟᱨᱠᱚᱜ ᱠᱟᱱᱟ, ᱥᱚᱢᱟᱡᱽ ᱨᱮᱱ ᱜᱤᱫᱽᱨᱟᱹ ᱠᱚ, ᱥᱚᱢᱟᱡᱽ ᱨᱮᱱ ᱦᱚᱲ ᱦᱚᱯᱚᱱ ᱠᱚ ᱥᱟᱸᱫᱮᱥ ᱮᱢ ᱞᱟᱹᱜᱤᱫ ᱛᱮ, ᱤᱱᱟᱹᱠᱷᱟᱱ ᱫᱟᱭᱟ ᱠᱟᱛᱮ ᱩᱱᱠᱩ ᱵᱩᱫᱽᱫᱷᱤᱡᱤᱵᱤ ᱛᱟᱞᱟᱨᱮ ᱥᱟᱨᱱᱟ ᱢᱤᱰᱤᱭᱟ ᱡᱳᱲ ᱛᱤ ᱡᱳᱲ ᱦᱟᱛ ᱠᱟᱛᱮ ᱱᱮᱦᱚᱨᱚᱜ ᱠᱟᱱᱟ, ᱟᱯᱮᱭᱟᱜ ᱚᱱᱟ ᱵᱤᱪᱟᱹᱨ ᱟᱯᱮ ᱵᱷᱤᱰᱤᱭᱳ ᱥᱩᱴᱤᱝ ᱛᱟᱵᱚᱱ ᱯᱮ ᱟᱨ ᱚᱱᱟ ᱟᱵᱚᱣᱟᱜ ᱥᱟᱨᱱᱟ ᱢᱤᱰᱤᱭᱟ ᱨᱮᱱᱟᱜ ᱚᱯᱷᱤᱥᱤᱭᱟᱞᱤ ᱦᱳᱣᱟᱴᱥᱮᱯ ᱱᱚᱢᱵᱚᱨ ᱢᱟᱲᱟᱝ ᱵᱷᱤᱰᱤᱭᱳ ᱨᱮᱦᱚᱸ ᱮᱢ ᱟᱠᱟᱱ ᱜᱮᱭᱟ ᱟᱨ ᱟᱭ ᱰᱨᱚᱯ ᱨᱮᱦᱚᱸ ᱡᱟᱦᱟᱸ ᱪᱮᱛᱟᱱ ᱨᱮ ᱢᱮᱱᱟᱜᱼᱟ ᱚᱸᱰᱮ ᱦᱚᱸᱞᱤᱧ ᱮᱢ ᱠᱟᱜ ᱠᱟᱱᱟ, ᱟᱨ ᱵᱟᱠᱷᱟᱱ ᱰᱤᱥᱠᱨᱤᱯᱥᱚᱱ ᱨᱮ ᱞᱤᱝᱠ ᱞᱤᱧ ᱫᱚᱦᱚ ᱠᱟᱜ ᱠᱟᱱᱟ᱾ ᱯᱨᱤᱵᱷᱤᱭᱟᱥ ᱵᱷᱤᱰᱤᱭᱳ ᱨᱮᱠᱚᱨᱰ ᱨᱮᱦᱚᱸ ᱯᱮ ᱧᱟᱢ ᱫᱟᱲᱮᱭᱟᱜᱼᱟ, ᱵᱟᱠᱷᱟᱱ ᱟᱵᱚᱣᱟᱜ ᱰᱤᱥᱠᱨᱤᱯᱥᱚᱱ ᱨᱮ ᱦᱳᱣᱟᱴᱥᱮᱯ ᱱᱚᱢᱵᱚᱨ ᱢᱮᱱᱟᱜ ᱜᱮᱭᱟ, ᱚᱸᱰᱮ ᱠᱷᱚᱱ ᱤᱫᱤ ᱛᱟᱵᱚᱱ ᱯᱮ᱾ ᱟᱨ ᱚᱱᱟ ᱦᱳᱣᱟᱴᱥᱮᱯ ᱱᱚᱢᱵᱚᱨ ᱨᱮ ᱫᱟᱭᱟ ᱠᱟᱛᱮ ᱟᱯᱮᱭᱟᱜ ᱵᱤᱪᱟᱹᱨ ᱨᱮᱱᱟᱜ ᱵᱷᱤᱰᱤᱭᱳ ᱥᱮᱱᱰ ᱟᱵᱚᱱ ᱯᱮ᱾ ᱟᱵᱚ ᱥᱟᱨᱱᱟ ᱢᱤᱰᱤᱭᱟ ᱫᱟᱨᱟᱭ ᱛᱮ ᱫᱤᱥᱚᱢ ᱦᱚᱲ ᱛᱟᱞᱟᱨᱮ ᱩᱪᱷᱟᱹᱱ ᱵᱟᱠᱷᱨᱟ ᱚᱱᱟ ᱟᱵᱚ ᱟᱹᱰᱤ ᱛᱮᱫ ᱵᱚᱱ ᱟᱺᱜᱤᱵᱷᱟᱹᱨᱮᱫ ᱠᱟᱱᱟ ᱟᱨ ᱟᱵᱚᱣᱟᱜ ᱥᱚᱢᱟᱡᱽ ᱵᱟᱧᱪᱟᱣ ᱵᱟᱠᱷᱨᱟ ᱥᱟᱱᱟᱢ ᱠᱚᱵᱚᱱ ᱟᱺᱜᱤᱵᱷᱟᱹᱨᱚᱜᱼᱟ ᱢᱮᱱᱛᱮ ᱢᱮᱱ ᱠᱟᱛᱮ ᱛᱮᱦᱮᱧᱟᱜ ᱟᱠᱷᱲᱟ ᱱᱚᱰᱮ ᱛᱷᱩᱠᱟᱹᱢ ᱵᱚᱱ ᱫᱚᱦᱚ ᱠᱮᱜᱼᱟ᱾ ᱡᱚᱦᱟᱨ᱾